ᱣᱟᱨᱞᱰ ᱨᱮ ᱢᱤᱫᱴᱟᱝ ᱯᱷᱤᱞᱳᱡᱚᱯᱷᱤ ᱱᱤᱛ ᱦᱚᱲ ᱠᱚ ᱯᱟᱲᱦᱟᱣ ᱮᱫᱟ, ᱢᱮᱛᱟᱜ ᱠᱟᱱᱟ ᱠᱚ ᱠᱚᱢᱭᱩᱱᱤᱡᱤᱢ᱾ ᱡᱮ ᱠᱚᱢᱭᱩᱱᱤᱡᱤᱢ ᱨᱮᱱᱟᱜ ᱢᱟᱱᱮ ᱫᱚ ᱪᱮᱫ ᱠᱟᱱᱟ? ᱡᱮ ᱠᱚᱢᱭᱩᱱᱤᱡᱤᱢ ᱨᱮᱱᱟᱜ ᱢᱟᱱᱮ ᱫᱚ ᱥᱟᱢᱢᱚᱵᱟᱫ ᱠᱟᱱᱟ᱾ ᱚᱠᱚᱭ ᱚᱞ ᱠᱮᱫᱟ? ᱞᱟᱹᱭ ᱫᱟ ᱠᱟᱨᱞ ᱢᱟᱨᱠᱥ ᱧᱩᱛᱩᱢᱟᱱ ᱢᱤᱫᱴᱟᱝ ᱫᱟᱨᱥᱚᱱᱤᱠ ᱡᱟᱨᱢᱟᱱ ᱫᱤᱥᱚᱢ ᱨᱤᱱᱤᱡ᱾ ᱱᱳᱴᱥ ᱚᱱ ᱤᱱᱰᱤᱭᱟ ᱨᱮ ᱟᱵᱚᱱᱟᱜ ᱠᱤᱪᱷᱩ ᱠᱟᱛᱷᱟᱭ ᱚᱞ ᱟᱠᱟᱫᱟ, ᱢᱮᱱᱠᱷᱟᱱ ᱩᱱᱤ ᱱᱚᱝᱠᱟᱭ ᱚᱞ ᱠᱮᱫᱟ, ᱩᱱᱤ ᱫᱟᱨᱥᱚᱱᱤᱠ ᱦᱚᱸ ᱠᱨᱤᱯᱚᱱᱚᱛᱟᱭ ᱫᱮᱠᱷᱟᱣ ᱠᱮᱫᱟ ᱟᱨᱠᱤ᱾ ᱟᱨ ᱡᱩᱫᱤ ᱩᱱᱤ ᱠᱨᱤᱯᱚᱱᱚᱛᱟ ᱵᱟᱝ ᱛᱟᱦᱮᱸ ᱠᱚᱜ ᱛᱟᱭᱟ, ᱛᱟᱦᱚᱞᱮ ᱥᱟᱱᱛᱟᱲ ᱥᱟᱶᱛᱟ ᱜᱮ ᱡᱮ ᱢᱤᱫᱴᱟᱝ ᱣᱟᱨᱞᱰ ᱯᱷᱤᱞᱳᱡᱚᱯᱷᱤ ᱠᱟᱱᱟ, ᱚᱱᱟᱭ ᱞᱟᱹᱭ ᱦᱚᱴᱚ ᱠᱮᱭᱟ ᱟᱨᱠᱤ᱾ ᱢᱟᱱᱮ ᱯᱟᱹᱴᱷᱩᱣᱟᱹ ᱜᱟᱶᱛᱟ ᱫᱚ ᱢᱤᱫ ᱜᱷᱩᱲᱤ ᱨᱮ, ᱢᱤᱫ ᱫᱤᱱ ᱨᱮᱱᱟᱜ ᱜᱟᱞᱢᱟᱨᱟᱣ ᱨᱮ ᱟᱢ ᱪᱮᱫ ᱜᱮ ᱵᱟᱢ ᱵᱩᱡᱽ ᱫᱟᱲᱮᱭᱟᱭᱟ, ᱯᱟᱹᱴᱷᱩᱣᱟᱹ ᱜᱟᱶᱛᱟᱭ ᱪᱤᱞᱤ ᱠᱟᱱᱟ, ᱪᱮᱫ ᱮ ᱠᱷᱚᱡᱽ ᱠᱟᱱᱟ᱾ ᱵᱟᱝ ᱵᱩᱡᱽ ᱛᱮ, ᱵᱟᱝ ᱵᱟᱲᱟᱭ ᱛᱮ ᱟᱹᱰᱤ ᱦᱚᱲ ᱠᱚ ᱞᱟᱹᱭᱟ, "ᱩᱱᱠᱩ ᱯᱟᱹᱴᱷᱩᱣᱟᱹ ᱫᱚ ᱪᱮᱫ ᱭᱟ? ᱮ ᱵᱟᱹᱵᱩ, ᱟᱯᱮ ᱫᱚ ᱯᱟᱹᱴᱷᱩᱣᱟᱹ, ᱟᱯᱮ ᱥᱠᱩᱞ ᱨᱮᱜᱮ ᱟᱱᱫᱳᱞᱚᱱ ᱯᱮᱥᱮᱭᱟ?" ᱱᱚᱣᱟ ᱦᱩᱭ ᱫᱟᱲᱮᱭᱟᱜᱼᱟ ᱥᱚᱢᱟᱞᱳᱪᱚᱱᱟ, ᱢᱮᱱᱠᱷᱟᱱ ᱚᱱᱠᱟ ᱫᱚ ᱵᱟᱝ ᱠᱟᱱᱟ᱾ ᱯᱟᱹᱴᱷᱩᱣᱟᱹ ᱜᱟᱶᱛᱟ ᱢᱤᱫᱴᱟᱝ ᱯᱩᱛᱷᱤ ᱢᱮᱱᱟᱜᱼᱟ, ᱵᱚᱸᱜᱟ ᱦᱚᱯᱚᱱ ᱠᱟᱱᱟ, ᱟᱨ ᱟᱢᱟᱜ ᱟᱲᱟᱝ ᱫᱚ ᱵᱚᱸᱜᱟ ᱟᱲᱟᱝ ᱠᱟᱱᱟ᱾ ᱫᱷᱟᱹᱨᱛᱤ ᱨᱮ ᱟᱢ ᱜᱮ ᱢᱤᱫᱴᱟᱝ ᱡᱟᱹᱛ ᱠᱟᱱᱟᱢ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱫᱩᱲᱩᱵ ᱠᱟᱛᱮ ᱨᱚᱯᱚᱲᱚᱜ ᱨᱮᱱᱟᱜ ᱫᱟᱣ ᱢᱮᱱᱟᱜ ᱛᱟᱢᱟ᱾ ᱯᱟᱹᱴᱷᱩᱣᱟᱹ ᱜᱟᱶᱛᱟᱭ ᱞᱟᱹᱭᱫᱟ, ᱢᱟᱹᱡᱷᱤ ᱟᱹᱨᱤ ᱜᱮ ᱨᱟᱡᱽᱯᱟᱴᱮ ᱯᱮ ᱪᱟᱞᱟᱣᱟ᱾ ᱯᱟᱹᱴᱷᱩᱣᱟᱹ ᱜᱟᱶᱛᱟᱭ ᱞᱟᱹᱭᱫᱟ, ᱥᱟᱱᱛᱟᱲ ᱥᱟᱶᱛᱟ ᱜᱮ ᱢᱤᱫᱴᱟᱝ ᱥᱚᱝᱵᱤᱫᱷᱟᱱ ᱠᱟᱱᱟ, ᱥᱟᱱᱛᱟᱲ ᱥᱟᱶᱛᱟ ᱜᱮ ᱢᱤᱫᱴᱟᱝ ᱥᱚᱨᱠᱟᱨ ᱠᱟᱱᱟᱭ᱾ ᱞᱟᱵᱷᱯᱩᱨ ᱨᱮᱱ ᱢᱟᱹᱡᱷᱤ ᱦᱟᱲᱟᱢ ᱠᱚ ᱡᱮᱞ ᱠᱮᱫᱮᱭᱟ᱾ ᱭᱟ, ᱞᱟᱵᱷᱯᱩᱨ ᱨᱮᱱ ᱢᱟᱹᱡᱷᱤ ᱦᱟᱲᱟᱢ ᱠᱚ ᱡᱮᱞ ᱠᱮᱫᱮᱭᱟ, ᱡᱟᱦᱟᱸᱭ ᱡᱟᱥᱴᱤᱥ ᱜᱚᱵᱷᱚᱨᱱᱚᱨ ᱡᱟᱦᱟᱸᱭ ᱞᱟᱹᱭ ᱞᱮᱫᱟ ᱪᱟᱯᱠᱟᱣ ᱫᱚᱨᱠᱟᱨ ᱢᱟᱹᱡᱷᱤ ᱦᱟᱲᱟᱢ ᱫᱚ, ᱟᱨ ᱡᱟᱦᱟᱸᱭ ᱡᱟᱥᱴᱤᱥ ᱟᱱᱚᱱᱫᱚ ᱵᱟᱡᱟᱨ ᱨᱮᱱᱟᱜ ᱯᱮᱯᱟᱨ ᱴᱩᱠᱨᱟᱹ ᱣᱟᱨᱞᱰ ᱨᱮᱱ ᱦᱚᱲ ᱫᱮᱠᱷᱟᱣ ᱠᱟᱛᱮ ᱞᱟᱹᱭ ᱫᱟᱲᱮᱭᱟᱜᱼᱟ, ᱮᱨᱟ ᱥᱟᱞᱟ ᱵᱟᱡᱮ ᱠᱟᱡᱽ ᱠᱚᱨᱮᱪᱷᱮ, ᱡᱟᱥᱴᱤᱥ ᱛᱮᱦᱮᱧ ᱤᱧᱤᱧ ᱠᱩᱞᱤᱭᱮᱭᱟ, ᱩᱱᱤ ᱨᱟᱡᱽᱡᱚᱯᱟᱞ ᱛᱮᱦᱮᱧ ᱤᱧᱤᱧ ᱠᱩᱞᱤᱭᱮᱭᱟ᱾ ᱞᱟᱵᱷᱯᱩᱨ ᱨᱤᱱᱤᱡ ᱩᱱᱤ ᱵᱟᱞᱤᱠᱟ ᱢᱩᱨᱢᱩ ᱵᱤᱥ ᱧᱩ ᱠᱟᱛᱮ ᱜᱚᱡ ᱮᱱᱟ ᱪᱮᱫᱟᱜ? ᱡᱟᱦᱮᱨ ᱥᱟᱹᱲᱤᱢ ᱨᱮᱱᱟᱜ ᱛᱟᱨᱟ ᱥᱟᱹᱲᱤᱢ ᱠᱷᱚᱱᱟᱜ ᱡᱟᱦᱟᱸᱭ ᱠᱚ ᱧᱮᱞ ᱧᱟᱢᱮ ᱠᱟᱱᱟ, ᱦᱟᱹᱱᱤ ᱨᱟᱠᱟᱵ ᱦᱤᱡᱩᱜ ᱠᱟᱱᱟᱭ ᱨᱟᱝ ᱛᱟᱸᱵᱟ ᱞᱮᱠᱟ, ᱚᱱᱟ ᱛᱮᱦᱮᱧ ᱨᱮᱱᱟᱜ ᱵᱟᱝ ᱠᱟᱱᱟ, ᱩᱱ ᱨᱮᱱᱟᱜ ᱠᱟᱱᱟ᱾ ᱚᱱᱟ ᱫᱚ ᱠᱚᱥᱢᱤᱠ ᱥᱟᱭᱮᱱᱥ ᱨᱮᱱᱟᱜ ᱠᱟᱛᱷᱟ ᱢᱮᱱᱟᱜᱼᱟ, ᱥᱳᱨᱚ ᱵᱤᱜᱽᱜᱟᱱ ᱨᱮᱱᱟᱜ ᱠᱟᱛᱷᱟ ᱢᱮᱱᱟᱜᱼᱟ ᱚᱸᱰᱮ᱾ ᱢᱤᱫᱴᱟᱝ ᱥᱟᱫᱷᱟᱨᱚᱱ ᱟᱛᱳ ᱨᱮᱱ ᱦᱚᱲ, ᱩᱱᱤ ᱦᱚᱭᱛᱳ ᱥᱳᱨᱚ ᱵᱤᱜᱽᱜᱟᱱ ᱵᱟᱭ ᱵᱩᱡᱟ, ᱢᱮᱱᱠᱷᱟᱱ ᱚᱱᱟ ᱡᱟᱦᱮᱨ ᱵᱚᱸᱜᱟ ᱨᱮ ᱯᱩᱨᱟᱹ ᱫᱷᱟᱹᱨᱛᱤ ᱨᱮᱱᱟᱜ ᱵᱤᱜᱽᱜᱟᱱ ᱢᱮᱱᱟᱜᱼᱟ᱾ ᱛᱮᱦᱮᱧ ᱫᱚ ᱩᱱᱠᱩ ᱨᱟᱡᱽ ᱠᱚᱞᱮᱡᱽ ᱨᱮᱱ ᱠᱚᱲᱟ ᱵᱩᱡᱽ ᱫᱟᱲᱮᱭᱟᱜ ᱠᱟᱱᱟ ᱠᱚ᱾ ᱡᱟᱦᱟᱸᱭ ᱛᱮᱦᱮᱧ ᱱᱚᱰᱮ ᱠᱚ ᱦᱮᱡ ᱠᱟᱱᱟ ᱯᱟᱹᱴᱷᱩᱣᱟᱹ ᱜᱟᱶᱛᱟ ᱨᱮᱱ ᱢᱮᱢᱵᱟᱨ, ᱩᱱᱠᱩ ᱠᱚ ᱵᱩᱡᱽ ᱮᱫᱟ, ᱢᱟᱹᱡᱷᱤ ᱵᱟᱵᱟ ᱟᱢ, ᱱᱟᱭᱠᱮ ᱵᱟᱵᱟ ᱟᱢ ᱡᱟᱦᱟᱸᱢ ᱵᱚᱸᱜᱟ ᱵᱩᱨᱩᱜ ᱠᱟᱱᱟ ᱥᱮ, ᱟᱢ ᱡᱟᱦᱟᱸᱢ ᱪᱷᱚᱸᱪ ᱪᱷᱚᱲᱟᱭᱮᱫᱟ, ᱟᱢ ᱡᱟᱦᱟᱸ ᱵᱤᱱᱛᱤ ᱨᱮᱢ ᱞᱟᱹᱭ ᱮᱫᱟ, ᱱᱚᱣᱟ ᱫᱚ ᱟᱹᱰᱤ ᱫᱟᱢᱟᱱ ᱠᱟᱛᱷᱟ ᱠᱟᱱᱟ᱾ ᱱᱚᱣᱟ ᱚᱠᱟ ᱦᱤᱞᱳᱜ ᱫᱷᱟᱹᱨᱛᱤ ᱨᱮ ᱦᱟᱭᱞᱟᱭᱤᱴᱥᱚᱜᱼᱟ, ᱱᱚᱣᱟ ᱚᱠᱟ ᱦᱤᱞᱳᱜ ᱫᱷᱟᱹᱨᱛᱤ ᱨᱮ ᱢᱟᱨᱥᱟᱞᱚᱜᱼᱟ, ᱱᱚᱣᱟ ᱚᱠᱟ ᱦᱤᱞᱳᱜ ᱥᱟᱱᱛᱟᱲ ᱥᱚᱢᱟᱡᱽ, ᱥᱟᱱᱛᱟᱲ ᱥᱟᱶᱛᱟ, ᱥᱟᱱᱛᱟᱲ ᱞᱟᱠᱪᱟᱨ, ᱥᱟᱱᱛᱟᱲ ᱦᱚᱲ ᱠᱚ ᱚᱠᱟᱨᱮ ᱜᱚᱴᱟ ᱫᱩᱱᱤᱭᱟᱹ ᱨᱮᱱ ᱦᱚᱲ ᱠᱚ ᱧᱮᱞ ᱧᱟᱢ ᱠᱚᱣᱟ, ᱧᱮᱞ ᱴᱷᱟᱹᱣᱠᱟᱹ ᱠᱚᱣᱟ ᱠᱚ, ᱤᱱᱟᱹ ᱦᱤᱞᱳᱜ ᱫᱚ ᱥᱟᱱᱛᱟᱲ ᱫᱚ ᱨᱟᱡᱟ ᱞᱮᱠᱟ ᱠᱚ ᱛᱟᱦᱮᱱᱟ᱾ ᱩᱱᱠᱩ ᱫᱚ ᱥᱟᱱᱛᱟᱲ ᱧᱮᱞᱛᱮ ᱤᱱᱟᱹ ᱦᱤᱞᱳᱜ ᱫᱚᱠᱚ ᱡᱚᱦᱟᱨᱟ ᱫᱩᱱᱤᱭᱟᱹ ᱨᱮᱱ ᱦᱚᱲ᱾ ᱥᱟᱱᱛᱟᱲ ᱞᱟᱹᱭᱛᱮ, ᱥᱟᱱᱛᱟᱲ ᱧᱮᱞᱛᱮ ᱤᱱᱟᱹ ᱦᱤᱞᱳᱜ ᱫᱩᱱᱤᱭᱟᱹ ᱨᱮᱱ ᱦᱚᱲ ᱠᱚ ᱵᱷᱚᱠᱛᱤᱭᱟ᱾ ᱱᱚᱣᱟ ᱞᱮᱵᱮᱞ ᱨᱮᱱ ᱠᱟᱱᱟ ᱵᱚᱱ ᱥᱟᱱᱛᱟᱲ ᱡᱟᱹᱛ ᱫᱚ ᱟᱨᱠᱤ᱾ ᱱᱩᱠᱩ ᱥᱟᱱᱛᱟᱲ ᱡᱟᱹᱛ ᱛᱮᱦᱮᱧ ᱵᱷᱟᱨᱚᱛ ᱫᱤᱥᱚᱢ ᱨᱮ ᱚᱵᱚᱥᱛᱷᱟ ᱧᱮᱞ ᱯᱮ ᱟᱨᱠᱤ᱾ ᱡᱮᱢᱚᱱ ᱢᱤᱱᱤᱢᱟᱢ ᱟᱵᱚ ᱫᱚ ᱞᱟᱹᱠᱛᱤ ᱛᱟᱦᱮᱸ ᱠᱟᱱᱟ, ᱱᱩᱠᱩ ᱫᱚ ᱫᱤᱥᱚᱢ ᱟᱲᱟᱜ ᱜᱤᱰᱤ ᱠᱟᱛᱟ ᱠᱚᱢ᱾ ᱱᱩᱠᱩ ᱫᱚ ᱵᱩᱱᱤᱭᱟᱹᱫᱤ ᱦᱚᱲ ᱡᱩᱫᱤ ᱠᱟᱱᱟ ᱠᱚ, ᱱᱩᱠᱩ ᱡᱩᱫᱤ ᱤᱱᱰᱤᱡᱤᱱᱟᱥ ᱯᱤᱯᱤᱞ ᱠᱟᱱᱟ ᱠᱚ, ᱱᱩᱠᱩ ᱡᱩᱫᱤ ᱟᱹᱫᱤᱢ ᱦᱚᱲ ᱠᱟᱱᱟ ᱠᱚ, ᱱᱩᱠᱩ ᱫᱚ ᱫᱤᱥᱚᱢ ᱟᱲᱟᱜ ᱜᱤᱰᱤ ᱠᱟᱛᱟ ᱠᱚᱯᱮ᱾ ᱱᱚᱣᱟ ᱫᱚ ᱵᱮᱟᱭᱤᱱᱤᱧ ᱨᱚᱲ ᱮᱫᱟ, ᱱᱚᱣᱟ ᱫᱚ ᱵᱟᱝ ᱛᱚ, ᱟᱭᱤᱱ ᱜᱚᱛᱚᱧ ᱨᱚᱲ ᱮᱫᱟ᱾ ᱢᱮᱱᱠᱷᱟᱱ ᱱᱩᱭ ᱪᱮᱫ ᱮ ᱪᱤᱠᱟᱹᱭᱮᱫᱟ? ᱤᱭᱩᱱᱟᱭᱴᱮᱰ ᱱᱮᱥᱚᱱ ᱠᱷᱚᱡᱚᱜ ᱠᱟᱱ ᱨᱮᱦᱚᱸ ᱡᱮ ᱱᱚᱣᱟ ᱨᱮ ᱵᱩᱱᱤᱭᱟᱹᱫᱤ ᱦᱚᱲ ᱢᱮᱱᱟᱜ ᱠᱚᱣᱟ, ᱚᱱᱟ ᱫᱚ ᱫᱟᱱᱟᱝ ᱠᱟᱜ ᱠᱟᱱᱟ, ᱵᱟᱭ ᱦᱟᱛᱟᱣᱟᱜ ᱠᱟᱱᱟ, ᱵᱟᱭ ᱵᱟᱛᱟᱣᱟᱜ ᱠᱟᱱᱟ᱾ ᱮᱵᱚᱝ ᱨᱟᱭᱤᱴᱥ ᱠᱟᱱᱟ ᱱᱚᱣᱟ ᱫᱚ, ᱚᱫᱷᱤᱠᱟᱨ ᱠᱟᱱᱟ᱾ ᱥᱟᱱᱛᱟᱲ ᱩᱱ ᱢᱟᱨᱟᱝ ᱦᱟᱹᱛᱤ ᱞᱮᱠᱟᱱ ᱢᱤᱫᱴᱟᱝ ᱡᱟᱹᱛᱤ, ᱥᱟᱱᱛᱟᱲ ᱩᱱᱟᱹᱜ ᱞᱟᱠᱪᱟᱨ ᱦᱚᱱ ᱛᱮᱭ ᱯᱮᱨᱮᱡᱼᱟ, ᱩᱱᱟᱹᱜ ᱢᱤᱫᱴᱟᱝ ᱛᱟᱵᱚᱲ ᱡᱟᱹᱛᱤ, ᱩᱱᱤ ᱡᱟᱹᱛᱤ ᱛᱮᱦᱮᱧ ᱚᱵᱚᱥᱛᱷᱟ ᱟᱫᱚ ᱧᱮᱞ ᱛᱟᱭ ᱯᱮ ᱢᱟ᱾ ᱫᱷᱟᱹᱨᱛᱤ ᱨᱮᱱ ᱡᱟᱦᱟᱸᱭ ᱠᱚ ᱞᱟᱹᱭ ᱠᱟᱱᱟ ᱥᱚᱢᱯᱚᱫᱥᱟᱞᱤ ᱡᱟᱹᱛ ᱠᱟᱱᱟᱭ, ᱩᱱᱤᱭᱟᱜ ᱵᱷᱟᱨᱚᱛ ᱫᱤᱥᱚᱢ ᱨᱮ ᱡᱟᱸᱫᱮ ᱛᱟᱫᱮ ᱢᱮᱱᱟᱭᱟ᱾ ᱮᱵᱚᱝ ᱚᱵᱚᱥᱥᱳᱭ ᱥᱳᱣᱡᱚᱱᱱᱚ ᱫᱚ ᱚᱠᱚᱭ ᱠᱟᱱᱟ? ᱤᱱᱰᱤᱭᱟᱱ ᱜᱚᱵᱷᱢᱮᱱᱴ ᱠᱟᱱᱟᱭ᱾ ᱟᱢ ᱡᱮ ᱡᱟᱸᱫᱮ ᱛᱟᱸᱫᱮ ᱢᱮᱱᱟᱜ ᱢᱮᱭᱟ ᱥᱮ, ᱱᱚᱣᱟ ᱫᱚ ᱵᱷᱟᱨᱚᱛ ᱫᱤᱥᱚᱢ ᱨᱤᱱᱤᱡ ᱜᱚᱵᱷᱢᱮᱱᱴ ᱫᱟᱭᱤ ᱠᱟᱱᱟᱭ᱾ ᱚᱱᱟ ᱥᱟᱶ ᱥᱟᱶᱛᱮ ᱡᱩᱠᱛᱚᱨᱟᱥᱴᱨᱤᱭᱚ ᱯᱚᱨᱤᱠᱟᱴᱷᱟᱢᱳ ᱞᱮᱠᱟ ᱠᱟᱛᱮ ᱡᱟᱦᱟᱸᱭ ᱟᱨᱚ ᱥᱴᱮᱴ ᱠᱚ ᱢᱮᱱᱟᱜᱼᱟ ᱥᱮ ᱵᱟᱝ, ᱩᱱᱠᱩ ᱥᱴᱮᱴ ᱜᱚᱵᱷᱢᱮᱱᱴ ᱡᱷᱚᱛᱚ ᱫᱟᱭᱤ ᱠᱟᱱᱟ ᱠᱚ᱾ ᱛᱚᱭᱚᱣᱟᱜ ᱨᱩᱴᱤ ᱵᱷᱟᱜᱽ ᱠᱟᱛᱷᱟ ᱠᱟᱱᱟ᱾ 1948 ᱥᱟᱞ ᱨᱮ ᱵᱷᱟᱨᱚᱛ ᱤᱝᱨᱮᱡᱽ ᱡᱚᱠᱷᱚᱱ ᱠᱚ ᱫᱟᱹᱲ ᱵᱟᱹᱜᱤ ᱦᱚᱴᱚᱣᱟᱜ ᱠᱟᱱᱟ, ᱡᱚᱛᱚ ᱦᱚᱲ ᱵᱷᱟᱥᱟ ᱵᱷᱤᱛᱛᱤᱠ, ᱥᱚᱝᱥᱠᱨᱤᱛᱤ ᱵᱷᱤᱛᱛᱤᱠ ᱨᱟᱡᱽᱡᱚ ᱠᱚ ᱦᱟᱹᱴᱤᱧᱟᱫ ᱠᱚᱣᱟ᱾ ᱟᱢ ᱫᱚᱭᱟ ᱵᱩᱱᱤᱭᱟᱹᱫᱤ ᱦᱚᱲ, ᱟᱢ ᱫᱚ ᱤᱱᱟᱹ ᱦᱤᱞᱳᱜ ᱨᱮᱜᱮ ᱨᱟᱹᱯᱩᱫ ᱠᱟᱫ ᱢᱮᱭᱟ᱾ ᱥᱟᱱᱛᱟᱲ ᱞᱟᱹᱜᱤᱫ ᱥᱴᱮᱴ ᱵᱟᱝ ᱦᱩᱭ ᱠᱚᱜᱼᱟ? ᱡᱟᱦᱟᱸ ᱠᱟᱛᱷᱟ ᱛᱮᱦᱮᱧ ᱟᱵᱚᱨᱮᱱ ᱢᱩᱱᱤᱥᱤ ᱞᱟᱹᱞᱟᱹᱭ ᱠᱟᱱᱟ, ᱡᱮ ᱞᱟᱹᱭ ᱦᱚᱴᱚ ᱠᱟᱫᱟᱭ, ᱥᱟᱨᱚᱫᱟ ᱯᱨᱚᱥᱟᱫᱽ ᱠᱤᱥᱠᱩ, ᱟᱥᱟᱢ ᱠᱷᱚᱱ ᱮᱦᱚᱵ ᱠᱟᱛᱮ ᱩᱲᱤᱥᱥᱟ ᱥᱮᱫ ᱛᱮ ᱵᱤᱦᱟᱨ, ᱵᱮᱝᱜᱚᱞ, ᱟᱵᱚ ᱫᱚ ᱢᱤᱫ ᱞᱮᱛᱟᱲ ᱵᱟᱹᱱᱩᱜ ᱵᱚᱱᱟ᱾ ᱤᱥᱴᱟᱨᱱ ᱤᱱᱰᱤᱭᱟ ᱢᱤᱫᱴᱟᱝ ᱫᱤᱥᱚᱢ ᱥᱚᱢᱟᱱ ᱡᱟᱭᱜᱟ ᱠᱟᱱᱟ᱾ ᱥᱴᱮᱴ ᱦᱚᱸ ᱡᱩᱫᱤᱧ ᱞᱟᱹᱭᱟ, ᱟᱵᱚ ᱫᱚ ᱫᱤᱥᱚᱢ ᱧᱟᱢ ᱨᱮᱱ ᱦᱚᱲ, ᱥᱴᱮᱴ ᱦᱚᱸ ᱵᱟᱠᱚ ᱮᱢᱟᱫ ᱵᱚᱱᱟ᱾ 2000 ᱥᱟᱞ ᱯᱟᱲᱟᱣ ᱯᱚᱨ ᱡᱷᱟᱲᱠᱷᱚᱸᱰ ᱥᱴᱮᱴ, ᱢᱟᱱᱮ, ᱛᱚᱛᱷᱟᱠᱚᱛᱷᱤᱛᱚ ᱚᱵᱤᱦᱤᱛᱚ, ᱚᱱᱟ ᱫᱚ ᱟᱹᱫᱤᱢ ᱠᱚ ᱞᱟᱹᱜᱤᱫ ᱥᱴᱮᱴ ᱫᱚ ᱵᱟᱝ ᱦᱩᱭ ᱠᱟᱱᱟ᱾ ᱭᱟ, ᱡᱟᱦᱟᱸ ᱫᱤᱥᱚᱢ ᱨᱮ ᱟᱹᱫᱤᱢ ᱠᱚᱣᱟᱜ ᱠᱳᱱᱳ ᱯᱚᱞᱤᱥᱤ ᱵᱟᱝ ᱛᱟᱦᱮᱱᱟ, ᱟᱹᱫᱤᱵᱟᱹᱥᱤ ᱠᱚᱣᱟᱜ ᱞᱟᱹᱜᱤᱫ ᱠᱳᱱᱳ ᱯᱚᱞᱤᱥᱤ ᱵᱟᱝ ᱛᱟᱦᱮᱱᱟ, ᱟᱹᱫᱤᱵᱟᱹᱥᱤ ᱠᱚᱣᱟᱜ ᱨᱟᱡᱽᱵᱷᱟᱥᱟ ᱵᱟᱝ ᱦᱩᱭᱩᱜᱼᱟ, ᱚᱱᱟ ᱪᱤᱠᱟᱹᱛᱮ ᱵᱟᱛᱟᱜᱼᱟ ᱚᱱᱟ ᱫᱚ ᱡᱮ ᱥᱟᱱᱛᱟᱲ ᱠᱚᱣᱟᱜ ᱥᱮ ᱟᱹᱫᱤᱢ ᱠᱚᱣᱟᱜ ᱥᱴᱮᱴ ᱠᱟᱱᱟ ᱱᱚᱣᱟ ᱫᱚ? ᱦᱚᱞᱟ ᱢᱟᱫᱷᱮᱨ ᱦᱟᱹᱵᱤᱡ ᱵᱤᱛᱚᱨᱠᱤᱛᱚ ᱠᱚ ᱞᱟᱹᱭ ᱮᱫᱟ᱾ ᱞᱟᱹᱭ ᱫᱟᱠᱚ ঝাড়খণ্ড এমন ভাবে হয়নি যে অন্যান্য ভাষা এখানে রাজভাষা করতে হবে, কিন্তু হিন্দি স্টাইলে এটা হয়েছে। ᱱᱚᱣᱟ ᱠᱚᱫᱚ ᱟᱹᱰᱤ ᱢᱟᱨᱟᱝ ᱠᱩᱠᱞᱤ ᱠᱟᱱᱟ ᱟᱨᱠᱤ᱾ ᱱᱚᱣᱟ ᱫᱚ ᱯᱚᱨᱤᱠᱚᱞᱯᱚᱱᱟ ᱢᱟᱯᱷᱤᱠ ᱦᱩᱭᱩᱜ ᱠᱟᱱᱟ᱾ ᱟᱢ ᱫᱚ ᱟᱹᱰᱤᱢ ᱫᱟᱲᱮ ᱨᱟᱦᱟᱥᱟ, ᱟᱢ ᱫᱚ ᱠᱷᱟᱪᱱᱤ ᱠᱟᱛᱮ ᱠᱚ ᱵᱟᱠᱛᱚ ᱠᱟᱢᱟᱭᱟ᱾ ᱟᱢ ᱫᱚ ᱱᱮᱭ ᱥᱚᱝᱜᱚᱛᱚ ᱡᱟᱦᱟᱸ ᱛᱤᱱᱟᱹᱜ ᱟᱹᱭᱫᱟᱹᱨ ᱢᱮᱱᱟᱜᱼᱟ, ᱚᱱᱟᱢ ᱨᱚᱲ ᱨᱮᱦᱚᱸ ᱞᱟᱹᱭᱟᱠᱚ ᱱᱩᱭ ᱫᱚ ᱥᱟᱢᱯᱨᱚᱫᱟᱭᱤᱠ ᱠᱟᱱᱟᱭ, ᱮᱭᱴᱟ ᱥᱟᱞᱟ ᱥᱟᱢᱯᱨᱚᱫᱟᱭᱤᱠ, ᱟᱹᱰᱤ ᱠᱤᱪᱷᱩ ᱠᱚ ᱢᱮᱛᱟᱢᱟ᱾ ᱟᱨ ᱱᱩᱱᱟᱹᱜ ᱜᱟᱱ ᱢᱟ ᱵᱟᱵᱚ ᱩᱭᱦᱟᱹᱨᱮᱜᱼᱟ᱾ ᱫᱤᱥᱚᱢ ᱨᱮ ᱱᱩᱱᱟᱹᱜ ᱜᱟᱱ ᱚᱨᱜᱟᱱᱟᱭᱡᱮᱥᱚᱱ ᱢᱤᱫᱴᱟᱝ ᱡᱟᱹᱛ ᱮ ᱵᱟᱧᱪᱟᱜ ᱢᱟ, ᱵᱟᱧᱪᱟᱣ ᱭᱟᱹᱧ, ᱚᱱᱟ ᱞᱟᱹᱜᱤᱫ ᱢᱤᱫᱴᱟᱝ ᱠᱚᱴᱴᱚᱨ ᱥᱟᱺᱦᱤᱡ ᱢᱤᱫᱴᱟᱝ ᱜᱟᱱ ᱦᱚᱸ ᱞᱤᱰᱟᱨ ᱵᱟᱹᱧ ᱦᱩᱰᱤᱧ ᱠᱟᱛᱮ ᱩᱱᱠᱩ ᱥᱚᱱᱢᱟᱱ, ᱡᱚᱛᱷᱮᱥᱴᱚ ᱥᱚᱱᱢᱟᱱ ᱮᱢ ᱠᱟᱛᱮ ᱜᱮ ᱤᱧᱤᱧ ᱞᱟᱹᱭᱫᱟ᱾ ᱚᱱᱟ ᱨᱮᱫᱚ ᱭᱟ ᱵᱟᱹᱱᱩᱜ ᱠᱚᱣᱟ᱾ ᱡᱮ ᱱᱩᱱᱟᱹᱜ ᱵᱮᱟᱭᱤᱱᱤ ᱪᱟᱞᱟᱜ ᱠᱟᱱᱟ, ᱱᱚᱣᱟ ᱞᱟᱹᱜᱤᱫ ᱚᱠᱟ ᱞᱮᱠᱟᱱ ᱞᱟᱹᱲᱦᱟᱹᱭ ᱫᱚᱨᱠᱟᱨ, ᱢᱟ ᱞᱟᱹᱭ ᱯᱮ? ᱥᱮ ᱟᱵᱚ ᱵᱟᱵᱚᱱ ᱞᱟᱹᱲᱦᱟᱹᱭ ᱠᱟᱫᱟ? ᱰᱤᱮᱢ ᱰᱮᱯᱩᱴᱮᱥᱚᱱ ᱵᱟᱝ ᱦᱩᱭ ᱠᱟᱱᱟ, ᱨᱮᱞ ᱜᱷᱮᱨᱟᱣ ᱵᱟᱝ ᱦᱩᱭ ᱠᱟᱱᱟ, ᱟᱹᱰᱤ ᱠᱤᱪᱷᱩ ᱜᱮ ᱦᱩᱭ ᱠᱟᱱᱟ᱾ ᱮᱱᱛᱮ ᱨᱮᱦᱚᱸ ᱛᱮ ᱟᱢᱟᱜ ᱫᱚ ᱡᱤᱣᱤ ᱞᱚᱜ ᱠᱟᱱ, ᱢᱮᱫ ᱫᱟᱜ ᱡᱚᱨᱚᱜ ᱠᱟᱱ ᱪᱤᱛᱟᱹᱨ ᱫᱚ ᱪᱟᱞᱟᱣ ᱟᱠᱟ ᱢᱮᱱᱟᱜ ᱜᱮᱭᱟ᱾ ᱛᱟᱦᱞᱮ ᱫᱤᱱ ᱜᱮᱢ ᱞᱟᱹᱲᱦᱟᱹᱭᱟ᱾ ᱠᱚᱞᱮᱡᱽ ᱨᱮ ᱢᱤᱫᱴᱟᱝ ᱞᱤᱥᱴ ᱠᱚ ᱛᱩᱫ ᱠᱮᱫᱟ, ᱯᱷᱮᱠ ᱮᱥᱴᱤ ᱵᱚᱞᱚ ᱠᱟᱱᱟ, ᱭᱟ ᱚᱱᱟ ᱞᱟᱹᱜᱤᱫ ᱤᱧ ᱞᱟᱹᱲᱦᱟᱹᱭ ᱞᱟᱜᱟᱣᱟᱹᱧᱟ᱾ ᱮᱥᱰᱤᱳ ᱵᱷᱩᱞ ᱥᱟᱨᱴᱤᱯᱷᱤᱠᱮᱴ ᱮ ᱤᱥᱩ ᱟᱠᱟᱫᱟ, ᱚᱱᱟ ᱞᱟᱹᱜᱤᱫ ᱤᱧ ᱞᱟᱹᱲᱦᱟᱹᱭ ᱞᱟᱜᱟᱣᱟᱹᱧᱟ᱾ ᱟᱫᱷᱟᱨ ᱠᱟᱨᱰ ᱢᱟ ᱵᱷᱩᱞ ᱟᱠᱟᱱ ᱜᱮᱭᱟ, ᱚᱱᱟ ᱞᱟᱹᱜᱤᱫ ᱢᱟ ᱞᱟᱹᱲᱦᱟᱹᱭ ᱞᱟᱜᱟᱣᱟᱢ ᱜᱮᱭᱟ᱾ ᱥᱟᱱᱛᱟᱲ ᱠᱚᱣᱟᱜ ᱡᱟᱭᱜᱟ ᱦᱚᱥᱛᱟᱱᱛᱚᱨ ᱵᱟᱝ ᱜᱟᱱᱚᱜ, ᱚᱱᱟ ᱞᱟᱹᱜᱤᱫ ᱦᱚᱸ ᱞᱟᱹᱲᱦᱟᱹᱭ ᱢᱮ᱾ ᱵᱷᱩᱞ ᱠᱚᱨᱮ ᱱᱟᱢ ᱯᱟᱞᱴᱮ ᱜᱮᱪᱷᱮ ᱢᱟᱱᱮ, ᱚᱱᱟ ᱞᱟᱹᱜᱤᱫ ᱦᱚᱸ ᱞᱟᱹᱲᱦᱟᱹᱭ ᱢᱮ᱾ ᱪᱟᱹᱠᱨᱤ ᱵᱟᱹᱠᱨᱤ ᱫᱚ ᱟᱨᱚ ᱯᱚᱨᱮ ᱨᱮᱱᱟᱜ ᱠᱟᱛᱷᱟ ᱠᱟᱱᱟ᱾ ᱫᱤᱱ ᱟᱠᱟ ᱞᱟᱹᱲᱦᱟᱹᱭ ᱟᱠᱟ ᱞᱟᱹᱲᱦᱟᱹᱭ ᱛᱟᱞᱟᱛᱮ ᱪᱮᱫ ᱨᱮᱱ ᱜᱚᱵᱷᱢᱮᱱᱴ? ᱢᱤᱫᱴᱟᱝ ᱜᱚᱵᱷᱢᱮᱱᱴ ᱡᱚᱠᱷᱚᱱ ᱵᱟᱹᱭᱥᱟᱹᱜᱼᱟ ᱵᱷᱳᱴ ᱫᱟᱨᱟᱭ ᱛᱮ, ᱩᱱᱤ ᱵᱤᱵᱷᱤᱱᱱᱚ ᱢᱚᱱᱛᱨᱤ ᱠᱚ ᱦᱩᱭᱩᱜ ᱛᱟᱭᱟ, ᱰᱤᱯᱟᱨᱴᱢᱮᱱᱴ ᱰᱤᱯᱟᱨᱴᱢᱮᱱᱴ, ᱥᱛᱷᱟᱭᱤ ᱯᱨᱚᱥᱟᱥᱚᱱ ᱢᱮᱱᱟᱜ ᱠᱚᱣᱟ, ᱟᱭᱮᱮᱥ, ᱟᱭᱯᱤᱮᱥ, ᱯᱩᱞᱤᱥ, ᱟᱫᱟᱞᱚᱛ ᱢᱮᱱᱟᱜ ᱠᱚᱣᱟ᱾ ᱭᱟ ᱚᱸᱰᱮ ᱡᱩᱫᱤ ᱵᱮᱟᱭᱤᱱᱤ ᱦᱩᱭᱩᱜ ᱠᱟᱱ ᱫᱚ ᱟᱯᱮ ᱪᱮᱫ ᱯᱮ ᱵᱤᱪᱟᱹᱨᱮᱫ ᱛᱟᱵᱚᱱᱟ ᱟᱫᱟᱞᱚᱛ? ᱭᱟ ᱚᱸᱰᱮ ᱡᱩᱫᱤ ᱡᱟᱦᱟᱸᱭ ᱠᱩᱢᱵᱽᱲᱩ ᱟᱠᱟᱱ ᱠᱷᱟᱱ ᱟᱯᱮ ᱯᱩᱞᱤᱥ ᱵᱤᱵᱷᱟᱜᱽ ᱪᱮᱫ ᱯᱮ ᱪᱤᱠᱟᱹᱭᱮᱫ ᱛᱟᱵᱚᱱᱟ? ᱤᱧ ᱟᱵᱷᱤᱱᱚᱭ ᱠᱟᱛᱮ ᱢᱤᱫᱴᱟᱝ ᱱᱟᱜᱚᱨᱤᱠ ᱤᱧ ᱚᱸᱰᱮ ᱫᱚ ᱢᱤᱪᱷᱤᱞ ᱦᱩᱭᱩᱜ ᱛᱤᱧᱟᱹ, ᱪᱮᱫᱟᱜ? ᱟᱢ ᱯᱨᱚᱥᱟᱥᱚᱱ ᱪᱮᱫ ᱞᱟᱹᱜᱤᱫ? ᱟᱢ ᱟᱫᱟᱞᱚᱛ ᱪᱮᱫ ᱞᱟᱹᱜᱤᱫ? ᱭᱟ ᱟᱯᱮ ᱢᱚᱱᱛᱨᱤ ᱠᱚ, ᱟᱯᱮ ᱥᱚᱨᱠᱟᱨ ᱠᱚ ᱪᱮᱫ ᱞᱟᱹᱜᱤᱫ? ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ ᱟᱨᱠᱤ᱾ ᱠᱷᱟᱹᱞᱤ ᱠᱩᱠᱞᱤ ᱥᱩᱢᱩᱝ ᱫᱚ ᱵᱟᱝ, ᱠᱮᱴᱮᱡ ᱥᱟᱺᱦᱤᱡ ᱦᱩᱞᱥᱟᱹᱭ ᱛᱮᱭᱟᱨ ᱫᱚ ᱱᱤᱛ ᱦᱚᱸ ᱟᱹᱣᱨᱤ ᱵᱚᱱ ᱫᱟᱲᱮᱭᱟᱜᱼᱟ᱾ ᱟᱨ ᱱᱚᱣᱟ ᱫᱚ ᱵᱟᱭ ᱛᱮᱭᱟᱨᱚᱜᱼᱟ ᱡᱚᱛᱚ ᱠᱷᱚᱱ ᱟᱢ ᱚᱠᱟᱨᱮᱢ ᱟᱠᱨᱟᱱᱛᱚᱜ ᱠᱟᱱᱟ, ᱪᱮᱫ ᱠᱚ ᱪᱟᱵᱟ ᱠᱮᱫ ᱛᱟᱢᱟ, ᱟᱢ ᱜᱮ ᱵᱟᱝ ᱪᱤᱞᱤ ᱠᱟᱱᱟ, ᱱᱚᱣᱟ ᱡᱚᱛᱚ ᱠᱷᱚᱱ ᱟᱢᱟᱜ ᱦᱚᱲᱢᱚ ᱢᱟᱭᱟᱢ ᱵᱷᱤᱛᱨᱤ ᱨᱮ ᱵᱟᱝ ᱞᱳᱰᱚᱜ ᱠᱟᱱᱟ, ᱛᱚᱛᱚ ᱠᱷᱚᱱ ᱟᱢ ᱫᱚ ᱚᱱᱟ ᱦᱩᱸᱥᱤᱭᱟᱹᱨᱤ, ᱚᱱᱟ ᱦᱩᱝᱠᱟᱨ, ᱚᱱᱟ ᱞᱟᱹᱲᱦᱟᱹᱭ, ᱚᱱᱟ ᱚᱴᱟᱝ ᱠᱟᱜ ᱩᱛᱟᱹᱨ ᱠᱟᱜ ᱨᱮᱱᱟᱜ ᱨᱟᱹᱜᱤ ᱫᱚ ᱵᱟᱝ ᱛᱮᱭᱟᱨᱚᱜ ᱛᱟᱢᱟ᱾ ᱮᱠᱢᱟᱛᱨᱚ ᱥᱟᱱᱛᱟᱲ ᱡᱟᱹᱛ, ᱡᱟᱦᱟᱸ ᱫᱚ ᱣᱟᱨᱞᱰ ᱨᱮᱱ ᱴᱚᱯ ᱡᱟᱹᱛ ᱠᱟᱱᱟ ᱠᱚ, ᱩᱱᱠᱩ ᱡᱟᱹᱛ ᱱᱚᱣᱟ ᱵᱷᱟᱨᱚᱛ ᱫᱤᱥᱚᱢ ᱨᱮᱱ ᱦᱚᱸ ᱴᱚᱯ ᱠᱟᱱᱟ ᱠᱚ, ᱚᱞᱚᱝᱠᱟᱨ ᱠᱟᱱᱟ ᱠᱚ ᱵᱷᱟᱨᱚᱛ ᱫᱤᱥᱚᱢ ᱨᱮᱱ᱾ ᱥᱟᱱᱛᱟᱲ ᱡᱟᱹᱛ ᱡᱩᱫᱤ ᱡᱟᱦᱟᱸᱭ ᱩᱫᱩᱜ ᱠᱚᱣᱟ ᱥᱮ, ᱵᱷᱟᱨᱚᱛ ᱫᱤᱥᱚᱢ ᱨᱮᱱ ᱜᱚᱵᱷᱢᱮᱱᱴ ᱡᱩᱫᱤ ᱥᱟᱱᱛᱟᱲ ᱡᱟᱹᱛ ᱮ ᱩᱫᱩᱜ ᱠᱚᱣᱟ ᱥᱮ, ᱦᱚᱲ ᱫᱟᱹᱲ ᱠᱟᱛᱮ ᱧᱮᱧᱮᱞ ᱠᱚ ᱦᱤᱡᱩᱜᱼᱟ, ᱚᱱᱠᱟᱱ ᱢᱤᱫᱴᱟᱝ ᱡᱟᱹᱛ ᱠᱟᱱᱟ ᱠᱚ᱾ ᱢᱮᱱᱠᱷᱟᱱ ᱩᱱᱠᱩ ᱜᱮ ᱛᱷᱚᱯᱨᱟᱢ ᱠᱟᱛᱮ, ᱞᱚᱥᱚᱫ ᱛᱷᱚᱯᱨᱟᱢ ᱟᱨ ᱛᱷᱚᱯᱨᱟᱢ ᱡᱟᱸᱫᱮ ᱛᱟᱸᱫᱮ ᱫᱚᱦᱚ ᱠᱟᱛᱮ ᱩᱱᱠᱩᱣᱟᱜ ᱥᱴᱮᱴᱟᱥ ᱜᱮᱠᱚ ᱵᱚᱫᱚᱞ ᱩᱛᱟᱹᱨ ᱠᱟᱫᱟ ᱟᱨᱠᱤ᱾ ᱮᱵᱚᱝ ᱟᱢ ᱦᱚᱸ ᱚᱱᱟ ᱨᱮᱠᱚ ᱤᱫᱤ ᱟᱠᱟᱫ ᱢᱮᱭᱟ᱾ ᱦᱤᱢᱢᱚᱛ ᱵᱟᱹᱱᱩᱜ ᱛᱟᱢᱟ ᱟᱢ ᱟᱢᱛᱮ ᱞᱟᱹᱭ ᱨᱮᱱᱟᱜ᱾ ᱟᱹᱰᱤ ᱦᱚᱲ ᱥᱟᱶᱛᱟᱞ ᱵᱟᱠᱚ ᱞᱟᱹᱭᱚᱜᱼᱟ, ᱢᱟᱱᱮ ᱥᱟᱶᱛᱟᱞ ᱫᱚ ᱡᱩᱫᱤᱭᱳ ᱠᱟᱛᱷᱟ ᱵᱟᱝ ᱠᱟᱱᱟ, ᱥᱟᱱᱛᱟᱲ ᱠᱟᱱᱟ ᱠᱟᱛᱷᱟ᱾ ᱟᱠᱚ ᱡᱟᱦᱟᱸ ᱥᱟᱱᱛᱟᱲ ᱠᱚ ᱥᱟᱶᱛᱟᱞ ᱞᱟᱹᱭ ᱨᱮᱱᱟᱜ ᱠᱷᱚᱢᱚᱛᱟ ᱢᱮᱱᱟᱜ ᱛᱟᱠᱚᱣᱟ ᱥᱮ, ᱟᱢ ᱢᱤᱫᱴᱟᱝ ᱫᱤᱠᱩ ᱥᱮ ᱫᱤᱠᱩ ᱞᱟᱹᱭ ᱨᱮᱱᱟᱜ ᱠᱷᱚᱢᱚᱛᱟ ᱵᱟᱹᱱᱩᱜ ᱛᱟᱢᱟ, ᱢᱮᱱᱟᱜᱼᱟ? ᱵᱟᱝᱜᱟᱞᱤᱢ ᱢᱮᱛᱟᱭᱟ, "ᱮᱭ ᱛᱩᱢᱤ ᱛᱚ ᱫᱤᱠᱩ ᱪᱷᱮᱞᱮ", ᱱᱚᱣᱟᱢ ᱢᱮᱛᱟᱭ ᱫᱟᱲᱮ ᱠᱮᱭᱟ, ᱡᱟᱦᱟᱸ ᱛᱮᱢ ᱞᱟᱹᱭ ᱫᱟᱲᱮ ᱠᱟᱣᱫᱟ? ᱵᱟᱢ ᱞᱟᱹᱭ ᱫᱟᱲᱮᱭᱟᱜᱼᱟ᱾ ᱚᱱᱟ ᱦᱚᱸ ᱟᱭᱟᱜ ᱯᱚᱞᱤᱥᱤ ᱠᱟᱱᱟ᱾ ᱫᱤᱠᱩ ᱞᱟᱹᱭᱛᱮ ᱟᱠᱚ ᱫᱚ ᱵᱟᱢ ᱞᱟᱹᱭ ᱫᱟᱲᱮᱭᱟᱠᱚᱣᱟ, ᱟᱢ ᱴᱷᱮᱱ ᱦᱚᱭᱛᱳ ᱩᱱᱤ ᱫᱤᱠᱩ ᱜᱤᱫᱽᱨᱟᱹ ᱠᱟᱱᱟᱭ, ᱟᱡ ᱴᱷᱮᱱ ᱫᱚ ᱵᱟᱢ ᱞᱟᱹᱭ ᱫᱟᱲᱮᱭᱟᱜᱼᱟ᱾ ᱢᱤᱫᱴᱟᱝ ᱛᱩᱲᱩᱠ, ᱛᱩᱲᱩᱠ ᱵᱟᱢ ᱞᱟᱹᱭ ᱫᱟᱲᱮᱭᱟᱭᱟ᱾ ᱢᱤᱫᱴᱟᱝ ᱟᱢ ᱡᱮ ᱚᱱᱟ ᱰᱤᱯᱷᱤᱱᱮᱥᱚᱱ ᱮᱢ ᱮᱢ ᱠᱟᱣᱫᱮᱭᱟ, ᱛᱩᱲᱩᱠ ᱧᱩᱛᱩᱢ ᱠᱟᱣᱫᱮᱭᱟᱢ, ᱰᱤᱱᱳᱴ ᱠᱟᱫᱮᱭᱟᱢ ᱫᱤᱠᱩ, ᱱᱚᱣᱟ ᱦᱤᱢᱢᱚᱛ ᱥᱟᱞᱟᱜ ᱫᱚ ᱵᱟᱢ ᱞᱟᱹᱭ ᱫᱟᱲᱮᱭᱟᱜᱼᱟ᱾ ᱱᱚᱣᱟ ᱦᱚᱸ ᱯᱚᱞᱤᱥᱤ ᱠᱟᱱᱟ, ᱵᱩᱡᱽ ᱞᱟᱜᱟᱜᱼᱟ, ᱟᱹᱰᱤ ᱜᱟᱹᱦᱤᱨ ᱛᱮ ᱵᱩᱡᱽ ᱞᱟᱜᱟᱜᱼᱟ᱾ ᱟᱢ ᱟᱢ ᱠᱷᱚᱱᱮ ᱵᱚᱫᱚᱞ ᱢᱮᱭᱟ᱾ ᱚᱱᱟ ᱫᱚ ᱢᱤᱫ ᱫᱤᱱ ᱛᱮ ᱵᱟᱝ, ᱫᱤᱨᱜᱷᱚ ᱫᱤᱱ ᱫᱷᱚᱨᱮ ᱱᱚᱣᱟ ᱦᱩᱭᱩᱜ ᱠᱟᱱᱟ, ᱦᱩᱭᱩᱜ ᱠᱟᱱᱟ, ᱦᱩᱭᱩᱜ ᱠᱟᱱᱟ᱾ ᱟᱡ ᱡᱟᱦᱟᱸ ᱞᱮᱠᱟᱭ ᱩᱭᱦᱟᱹᱨ ᱮᱫᱟ, ᱟᱢ ᱚᱱᱟ ᱞᱮᱵᱮᱞ ᱟᱛᱮ, ᱚᱱᱟ ᱩᱭᱦᱟᱹᱨ ᱠᱟᱛᱮ, ᱚᱱᱠᱟ ᱵᱷᱟᱵᱽᱛᱮ ᱡᱩᱫᱤ ᱵᱟᱢ ᱩᱭᱦᱟᱹᱨᱟ, ᱛᱟᱦᱚᱞᱮ ᱩᱱᱤ ᱥᱟᱞᱟᱜ ᱫᱚ ᱵᱟᱢ ᱫᱟᱲᱮᱭᱟᱜᱼᱟ᱾ ᱟᱢ ᱞᱟᱹᱭ ᱫᱟᱲᱮᱭᱟᱜᱼᱟ, ᱟᱵᱚ ᱦᱚᱸᱛᱚ ᱵᱚᱱ ᱯᱨᱮᱥᱤᱰᱮᱱᱴ ᱚᱯᱷ ᱤᱱᱰᱤᱭᱟ ᱠᱟᱱᱟ, ᱵᱟᱨᱭᱟ CM ᱠᱤᱱ ᱦᱩᱭ ᱠᱟᱱᱟ, ᱵᱟᱨᱭᱟ ᱨᱟᱡᱽᱡᱚᱯᱟᱞ ᱠᱤᱱ ᱦᱩᱭ ᱠᱟᱱᱟ, ᱦᱮᱸ? ᱟᱨ ᱵᱟᱨᱭᱟ ᱥᱴᱮᱴ ᱨᱮ ᱥᱯᱤᱠᱟᱨ ᱚᱯᱷ ᱳᱭᱮᱥᱴ ᱵᱮᱝᱜᱚᱞ ᱟᱨ ᱥᱯᱤᱠᱟᱨ ᱚᱯᱷ ᱡᱷᱟᱲᱠᱷᱚᱸᱰ ᱠᱚ ᱦᱩᱭ ᱠᱟᱱᱟ, ᱥᱯᱤᱠᱟᱨ ᱟᱥᱟᱢ ᱨᱮ ᱦᱩᱭ ᱠᱟᱱᱟ᱾ ᱭᱟ, ᱡᱟᱦᱟᱸ ᱛᱤᱱᱟᱹᱜ ᱜᱮ ᱦᱩᱭᱩᱜ ᱢᱮᱥᱮ, ᱡᱟᱦᱟᱸ ᱨᱮᱥᱤᱭᱳ ᱠᱟᱱᱟ ᱥᱮ, ᱚᱱᱟ ᱫᱚ ᱛᱤᱥ ᱦᱚᱸ ᱱᱚᱝᱠᱟ ᱛᱚ ᱵᱟᱝ ᱪᱟᱞᱟᱣ, ᱱᱚᱝᱠᱟ ᱪᱟᱞᱟᱣ ᱠᱟᱱᱟ? ᱦᱮᱸ? ᱚᱱᱟ ᱫᱚ ᱱᱚᱝᱠᱟ ᱡᱮᱢᱚᱱ, ᱱᱚᱰᱮ ᱡᱮᱢᱚᱱ ᱱᱚᱝᱠᱟ ᱛᱟᱦᱮᱸ ᱠᱟᱱᱟ ᱥᱮ, ᱦᱟᱸᱰᱮ ᱦᱚᱸ ᱱᱚᱝᱠᱟ ᱜᱮ ᱛᱟᱦᱮᱱᱟ, ᱱᱚᱝᱠᱟ ᱫᱚ ᱛᱤᱥ ᱦᱚᱸ ᱵᱟᱝ ᱦᱩᱭᱩᱜᱼᱟ᱾ ᱛᱚ ᱱᱚᱣᱟ ᱠᱷᱚᱱᱟᱜ ᱩᱫᱽᱫᱷᱟᱹᱨᱚᱜ ᱫᱚ ᱪᱮᱫ? ᱪᱮᱫ ᱞᱮᱠᱟ ᱠᱟᱛᱮ ᱵᱚᱱ ᱩᱫᱽᱫᱷᱟᱹᱨᱚᱜᱼᱟ ᱱᱚᱣᱟ ᱡᱟᱭᱜᱟ ᱠᱷᱚᱱᱟᱜ? ᱚᱱᱠᱟ ᱜᱮ ᱪᱟᱞᱟᱣ ᱤᱫᱤᱜᱼᱟ᱾ ᱫᱤᱱ ᱰᱮᱯᱩᱴᱮᱥᱚᱱ, ᱫᱤᱱ ᱞᱟᱹᱲᱦᱟᱹᱭ, ᱫᱤᱱ ᱜᱮ ᱪᱤᱱᱛᱟᱹ ᱵᱷᱟᱵᱽᱱᱟ, ᱫᱤᱱ ᱜᱮ ᱤᱥᱩ ᱧᱟᱢ, ᱱᱚᱣᱟ ᱜᱮ ᱦᱩᱭ ᱫᱚᱨᱠᱟᱨ ᱠᱟᱱᱟ᱾ ᱵᱷᱟᱨᱚᱛ ᱫᱤᱥᱚᱢ ᱥᱟᱫᱷᱤᱱ ᱯᱚᱨ 70 ᱫᱚᱥᱚᱠ ᱯᱟᱨᱚᱢᱮᱱᱟ, ᱥᱟᱛᱴᱤ 10 ᱯᱟᱨᱚᱢᱮᱱᱟ, ᱡᱚᱛᱚ ᱡᱟᱹᱛᱤ ᱠᱚ ᱦᱟᱨᱟ ᱵᱩᱨᱩᱭᱮᱱᱟ, ᱞᱟᱦᱟᱜ ᱠᱟᱱᱟ ᱠᱚ᱾ ᱜᱚᱵᱷᱢᱮᱱᱴᱟᱜ ᱯᱚᱞᱤᱥᱤ ᱛᱮᱜᱮ, ᱜᱚᱵᱷᱢᱮᱱᱴᱟᱜ ᱯᱚᱞᱤᱥᱤ ᱛᱮ ᱡᱚᱛᱚ ᱡᱟᱹᱛᱤ ᱠᱚ ᱦᱟᱨᱟᱜ ᱠᱟᱱᱟ᱾ ᱟᱨ ᱟᱢ ᱞᱟᱹᱜᱤᱫ ᱡᱟᱦᱟᱸ ᱛᱤᱱᱟᱹᱜ ᱯᱚᱞᱤᱥᱤ ᱛᱟᱦᱮᱸ ᱠᱟᱱᱟ ᱥᱮ, ᱚᱱᱟ ᱯᱚᱞᱤᱥᱤ ᱫᱚ ᱢᱤᱫᱴᱟᱝ ᱦᱚᱸ ᱢᱟᱱᱮ ᱠᱟᱡᱽ ᱨᱮᱫᱚ ᱵᱟᱝ ᱦᱤᱡᱩᱜ ᱠᱟᱱᱟ, ᱠᱟᱡᱽ ᱨᱮ ᱵᱟᱭ ᱦᱤᱡᱩᱜᱼᱟ, ᱵᱟᱭ ᱦᱤᱡᱩᱜᱼᱟ ᱭᱟ᱾ ᱠᱟᱨᱚᱱ ᱱᱟᱢᱮ ᱚᱱᱟ ᱫᱚ, ᱠᱤᱱᱛᱩ ᱟᱢ ᱴᱷᱮᱱ ᱥᱮᱴᱮᱨ ᱜᱮ ᱵᱟᱝ ᱥᱮᱴᱮᱨᱚᱜᱼᱟ᱾ ᱟᱢ ᱵᱮᱞᱯᱟᱦᱟᱲᱤ ᱵᱞᱚᱠ ᱨᱮᱱᱟᱜ ᱠᱟᱛᱷᱟ ᱡᱩᱫᱤᱢ ᱞᱟᱹᱭᱟ, ᱞᱟᱹᱭ ᱫᱟᱠᱚ 80ᱴᱤ ᱠᱷᱚᱱᱟᱜ ᱪᱮᱛᱟᱱ ᱴᱨᱟᱭᱵᱮᱞ ᱞᱟᱹᱜᱤᱫ ᱤᱭᱟᱹ ᱦᱤᱡᱩᱜ ᱠᱟᱱᱟ, ᱞᱳᱱ ᱦᱤᱡᱩᱜ ᱠᱟᱱᱟ, ᱵᱟᱨᱭᱟ ᱡᱩᱫᱤ ᱠᱤᱱ ᱮᱯᱞᱤᱠᱮᱥᱚᱱᱟ ᱥᱮ, ᱡᱮᱞᱟ ᱠᱷᱚᱱᱟᱜ ᱨᱤᱯᱳᱨᱴ ᱦᱤᱡᱩᱜᱼᱟ, ᱳᱭᱴᱟ ᱠᱚᱨᱟ ᱡᱟᱵᱮ ᱱᱟᱭ, ᱳᱭᱴᱟ ᱯᱨᱚᱪᱟᱨ ᱠᱚᱨᱵᱮᱱ ᱱᱟᱭ᱾ ᱮᱲᱮ ᱠᱟᱛᱷᱟᱧ ᱞᱟᱹᱭᱮᱫ ᱠᱷᱟᱱ ᱠᱩᱞᱤ ᱛᱟᱵᱚᱱ ᱯᱮ ᱵᱤᱰᱤᱳ, ᱡᱮ ᱛᱤᱱᱟᱹᱜ ᱴᱨᱟᱭᱵᱮᱞ ᱦᱮᱡ ᱞᱮᱱᱟ ᱞᱳᱱ ᱟᱨ ᱛᱤᱱᱟᱹᱜ ᱮᱢ ᱮᱢ ᱠᱟᱫ ᱠᱚᱣᱟ ᱟᱨ ᱪᱮᱫᱟᱜ ᱨᱩᱣᱟᱹᱲ ᱮᱱᱟ? ᱱᱟ ᱨᱟᱡᱽᱱᱳᱭᱛᱤᱠ ᱫᱚᱞ, ᱱᱟ ᱥᱚᱢᱟᱡᱽᱱᱳᱭᱛᱤᱠ ᱫᱚᱞ, ᱱᱟ ᱡᱚᱱᱚᱥᱟᱫᱷᱟᱨᱚᱱ ᱥᱤᱠᱠᱷᱤᱛᱚ ᱠᱚᱲᱟ ᱥᱮ ᱡᱟᱦᱟᱸᱭ ᱠᱚᱲᱟ ᱜᱮ᱾ ᱴᱨᱟᱭᱵᱮᱞ ᱯᱚᱞᱤᱥᱤ ᱠᱟᱱ ᱫᱚ, ᱯᱷᱚᱨᱮᱥᱴ ᱨᱟᱭᱤᱴ ᱮᱠᱴ ᱠᱚ ᱞᱟᱹᱭᱫᱟ ᱟᱵᱚᱱᱟᱜ ᱟᱭᱤᱱ ᱠᱟᱱᱟ᱾ ᱭᱟ, ᱟᱵᱚᱱᱟᱜ ᱟᱭᱤᱱ ᱠᱟᱱᱟ, ᱚᱱᱟ ᱤᱢᱯᱞᱤᱢᱮᱱᱴ ᱫᱚ ᱚᱠᱚᱭ, ᱢᱚᱦᱮᱱᱫᱨᱚ ᱥᱚᱨᱮᱱᱮ ᱤᱢᱯᱞᱤᱢᱮᱱᱴᱟ ᱥᱮ SDO ᱤᱢᱯᱞᱤᱢᱮᱱᱴᱟ, DM, SP ᱱᱩᱠᱩ ᱠᱚ ᱤᱢᱯᱞᱤᱢᱮᱱᱴᱟ? ᱯᱮᱥᱟ ᱠᱟᱹᱱᱩᱱ ᱫᱚᱨᱠᱟᱨ, ᱦᱟᱹᱭᱴᱟ ᱠᱟᱹᱱᱩᱱ ᱫᱚᱨᱠᱟᱨ, ᱥᱮᱭᱴᱟ ᱠᱟᱹᱱᱩᱱ ᱫᱚᱨᱠᱟᱨ, ᱥᱟᱱᱛᱟᱞ ᱮᱥᱴᱤ ᱫᱮᱨ ᱡᱚᱢᱤ ᱦᱚᱥᱛᱟᱱᱛᱚᱨ ᱠᱚᱨᱟ ᱡᱟᱵᱮ ᱱᱟᱭ᱾ 99 ᱞᱤᱡ ᱦᱩᱭᱩᱜ ᱠᱟᱱᱟ ᱪᱮᱫᱟᱜ ᱭᱟ? ᱵᱮᱟᱭᱤᱱᱤ ᱠᱟᱱᱟ ᱛᱚ᱾ ᱢᱚᱦᱮᱱᱫᱨᱚ ᱥᱚᱨᱮᱱ ᱡᱩᱫᱤ ᱱᱚᱝᱠᱟᱭ ᱵᱷᱟᱥᱚᱱᱟ, ᱟᱫᱚᱢ ᱞᱟᱹᱭ ᱫᱟ, "ᱮᱭ ᱥᱟᱞᱟ ᱞᱳᱠᱴᱟ ᱪᱤᱱᱛᱟ ᱵᱷᱟᱵᱽᱱᱟ ᱵᱷᱟᱞᱟ ᱠᱷᱟᱨᱟᱯ ᱟᱪᱷᱮ, ᱮᱰᱮ ᱥᱟᱞᱟ ᱫᱮᱠᱷᱛᱮ ᱦᱚᱵᱮ᱾" ᱯᱚᱞᱤᱥᱤ ᱠᱚ ᱦᱟᱴᱟᱣ᱾ ᱟᱫᱚ ᱤᱧ ᱫᱚ ᱱᱮᱭ ᱤᱧ ᱨᱚᱲᱮᱫ ᱨᱮᱦᱚᱸ ᱟᱢ ᱫᱚ ᱚᱱᱱᱭᱟᱭ ᱠᱟᱱᱟᱢ, ᱱᱚᱝᱠᱟ ᱪᱟᱞᱟᱣ ᱤᱫᱤᱜᱼᱟ᱾ ᱟᱨ ᱵᱟᱝᱠᱷᱟᱱ ᱥᱟᱱᱛᱟᱲᱟᱜ ᱢᱤᱫᱴᱟᱝ ᱯᱚᱨᱤᱪᱚᱭ ᱫᱚ ᱚᱞᱨᱮᱰᱤ ᱤᱝᱨᱮᱡᱽ ᱡᱚᱠᱷᱚᱱ ᱠᱚ ᱦᱮᱡ ᱞᱮᱱ ᱥᱮ, ᱩᱱᱠᱩ ᱠᱚ ᱵᱩᱡᱽ ᱞᱮᱫ ᱛᱟᱦᱮᱸᱫ ᱜᱮᱭᱟ᱾ ᱪᱮᱫ ᱠᱚ ᱵᱩᱡᱽ ᱞᱮᱫᱟ? ᱱᱩᱠᱩ ᱫᱚ ᱵᱷᱤᱱᱟᱹ ᱡᱟᱹᱛ ᱠᱟᱱ ᱜᱮᱭᱟ ᱠᱚ᱾ ᱱᱩᱠᱩ ᱨᱮᱱ ᱡᱟᱦᱟᱸᱭ ᱥᱤᱫᱩ ᱠᱟᱹᱱᱩ ᱟᱠᱚ ᱠᱚ ᱧᱮᱞ ᱞᱮᱫ ᱠᱤᱱᱟ, ᱩᱱ ᱚᱠᱛᱚ ᱨᱮ ᱥᱤᱫᱩ ᱠᱟᱹᱱᱩᱣᱟᱜ ᱟᱹᱭᱩᱨ ᱛᱮ, ᱛᱤᱞᱠᱟᱹ ᱢᱩᱨᱢᱩᱣᱟᱜ ᱟᱹᱭᱩᱨ ᱛᱮ ᱡᱟᱦᱟᱸ ᱩᱱᱠᱩ ᱨᱮᱡᱤᱢᱮᱱᱴ ᱞᱟᱹᱲᱦᱟᱹᱭ ᱨᱮᱱ ᱡᱟᱦᱟᱸᱭ ᱦᱚᱲ ᱠᱚᱠᱚ ᱛᱟᱦᱮᱸ ᱠᱟᱱᱟ, ᱩᱱᱠᱩ ᱧᱮᱞ ᱛᱮᱜᱮ ᱩᱱᱠᱩ ᱠᱚ ᱵᱩᱡᱽ ᱞᱮᱫ ᱛᱟᱦᱮᱸᱫ ᱥᱟᱱᱛᱟᱲ ᱫᱚᱠᱚ ᱵᱷᱮᱜᱟᱨ ᱜᱮᱭᱟ ᱟᱨᱠᱤ, ᱵᱷᱤᱱᱟᱹ ᱢᱟᱭᱟᱢ ᱨᱮᱱ ᱠᱟᱱᱟ ᱠᱚ ᱱᱩᱠᱩ ᱫᱚ᱾ ᱭᱟ, ᱤᱝᱨᱮᱡᱽ ᱫᱚ ᱵᱤᱥᱥᱚ ᱨᱮᱱᱟᱜ ᱛᱟᱨᱟ ᱥᱟᱢᱨᱟᱡᱽᱡᱚ ᱠᱚ ᱫᱚᱠᱷᱚᱞ ᱞᱮᱫᱟ, not only Bharat ᱫᱤᱥᱚᱢ, ᱟᱢᱮᱨᱤᱠᱟ ᱦᱚᱸᱠᱚ ᱥᱟᱥᱚᱱ ᱞᱮᱫᱟ ᱩᱱᱠᱩ ᱤᱝᱨᱮᱡᱽ᱾ ᱪᱤᱱᱛᱟᱹ ᱠᱚᱢ, ᱡᱟᱦᱟᱸᱭ ᱟᱢᱮᱨᱤᱠᱟ ᱞᱟᱹᱭ ᱠᱟᱛᱮ ᱛᱮᱦᱮᱧ ᱣᱟᱨᱞᱰ ᱨᱮᱱ ᱴᱚᱯ ᱠᱟᱱᱴᱨᱤ ᱠᱟᱱᱟᱭ, ᱟᱨ ᱩᱱᱠᱩ ᱤᱝᱨᱮᱡᱽ ᱠᱚ ᱞᱚᱱᱰᱚᱱ ᱴᱷᱮᱱ ᱠᱚ ᱥᱟᱥᱚᱱ ᱦᱚᱪᱚᱭᱮᱱᱟ, ᱵᱨᱤᱴᱤᱥ ᱴᱷᱮᱱ᱾ ᱭᱟᱨᱠᱤ ᱡᱟᱹᱛ ᱠᱟᱱᱟ ᱠᱚ ᱠᱤ? ᱵᱤᱥᱥᱚ ᱥᱟᱢᱨᱟᱡᱽᱡᱚ ᱠᱚ ᱥᱛᱷᱟᱯᱚᱱ ᱞᱮᱫᱟ᱾ ᱩᱱᱠᱩ ᱡᱟᱹᱛ ᱦᱚᱸ ᱡᱟᱹᱛ ᱥᱤᱫᱩ ᱠᱟᱹᱱᱩ ᱠᱚ ᱪᱤᱱᱦᱟᱹᱣ ᱠᱮᱫ ᱠᱤᱱᱟ, ᱢᱩᱨᱢᱩ ᱴᱟᱭᱴᱮᱞ ᱠᱟᱱ ᱛᱟᱹᱠᱤᱱᱟ ᱩᱱᱠᱤᱱᱟᱜ, ᱥᱤᱫᱩ ᱢᱩᱨᱢᱩ ᱟᱨ ᱠᱟᱹᱱᱩ ᱢᱩᱨᱢᱩ᱾ ᱭᱟ, ᱢᱩᱨᱢᱩ ᱫᱚᱠᱚ ᱥᱟᱱᱛᱟᱲ ᱠᱟᱱᱟ ᱭᱟ᱾ ᱟᱠᱚ ᱡᱟᱦᱟᱸ ᱛᱤᱱ ᱢᱟᱨᱟᱝ ᱫᱤᱥᱚᱢ ᱛᱮ ᱨᱩᱞᱥ ᱠᱚ ᱡᱟᱹᱨᱤ ᱞᱮᱫᱟ, ᱤᱝᱨᱮᱡᱽ ᱠᱚ ᱨᱟᱡᱽ ᱠᱟᱠᱚ ᱞᱟᱹᱜᱤᱫ, ᱣᱟᱨᱞᱰ ᱨᱮ ᱤᱝᱨᱮᱡᱽ ᱠᱚ ᱨᱟᱡᱽ ᱠᱟᱠᱚ ᱞᱟᱹᱜᱤᱫ ᱩᱱᱠᱩ ᱡᱟᱦᱟᱸ ᱜᱚᱴᱟ ᱫᱩᱱᱤᱭᱟᱹ ᱨᱮ ᱨᱩᱞᱥ ᱠᱚ ᱡᱟᱹᱨᱤ ᱞᱮᱫᱟ ᱥᱮ ᱵᱟᱝ, ᱚᱱᱟ ᱨᱩᱞᱥ ᱨᱮᱱᱟᱜ ᱠᱷᱤᱞᱟᱯ, ᱟᱨ ᱚᱱᱟ ᱫᱚ ᱮᱠᱫᱚᱢ ᱪᱟᱵᱟ, ᱢᱟᱱᱮ ᱪᱮᱫ ᱤᱧ ᱞᱟᱹᱭᱟ, ᱟᱨ ᱠᱟᱨᱵᱟᱨ ᱥᱤᱫᱩ ᱠᱟᱹᱱᱩ ᱠᱚ ᱠᱚᱨᱟᱣ ᱞᱮᱫ ᱛᱟᱦᱮᱸᱫ᱾ ᱱᱚᱰᱮ ᱛᱚ ᱟᱹᱰᱤ ᱜᱟᱱ ᱱᱟᱜᱟᱢ ᱟᱵᱚ ᱵᱚᱱ ᱯᱟᱲᱦᱟᱣ ᱮᱫᱟ᱾ ᱵᱷᱟᱨᱚᱛ ᱫᱤᱥᱚᱢ ᱨᱮ ᱟᱹᱰᱤ ᱜᱟᱱ ᱫᱤᱥᱚᱢ ᱦᱩᱞᱜᱟᱹᱨᱤᱭᱟᱹ ᱢᱮᱱᱟᱜ ᱠᱚᱣᱟ, ᱫᱤᱥᱚᱢ ᱫᱩᱞᱟᱹᱲᱤᱭᱟᱹ ᱢᱮᱱᱟᱜ ᱠᱚᱣᱟ᱾ ᱵᱷᱟᱨᱚᱛ ᱫᱤᱥᱚᱢ ᱥᱟᱹᱫᱷᱤᱱ ᱞᱟᱹᱜᱤᱫ ᱵᱟᱝᱢᱟ ᱵᱤᱨᱟᱴ ᱠᱚ ᱞᱟᱹᱲᱦᱟᱹᱭ ᱞᱮᱫᱟ, ᱢᱮᱱᱠᱷᱟᱱ ᱤᱝᱨᱮᱡᱽ ᱠᱚ ᱪᱟᱵᱟ ᱠᱚ ᱠᱟᱱᱟ, ᱥᱟᱢᱨᱟᱡᱽᱡᱚᱵᱟᱫ ᱪᱟᱵᱟ ᱠᱟᱜ ᱨᱮᱱᱟᱜ ᱞᱟᱹᱲᱦᱟᱹᱭ ᱫᱚ ᱩᱱᱠᱩ ᱫᱚ ᱵᱟᱠᱚ ᱠᱚᱨᱟᱣ ᱫᱟᱲᱮ ᱠᱟᱣᱫᱟ᱾ ᱵᱚᱱᱫᱩᱠ ᱨᱮᱱᱟᱜ ᱴᱚᱴᱟ ᱜᱮᱨ ᱠᱟᱛᱮ ᱟᱢᱟᱜ ᱡᱟᱹᱛ ᱪᱟᱞᱟᱜ ᱠᱟᱱ ᱛᱟᱢᱟ ᱥᱮ ᱪᱮᱫ ᱪᱟᱞᱟᱜ ᱠᱟᱱ ᱛᱟᱢᱟ, ᱚᱱᱟ ᱚᱱᱠᱟᱱ ᱞᱟᱹᱲᱦᱟᱹᱭ ᱫᱚ ᱚᱱᱟ ᱫᱚ ᱵᱟᱝ ᱛᱟᱦᱮᱸ ᱠᱟᱱᱟ᱾ ᱡᱚᱛᱚ ᱜᱮᱵᱚᱱ ᱵᱟᱲᱟᱭᱟ, ᱥᱟᱱᱛᱟᱲ ᱦᱩᱞ ᱡᱚᱠᱷᱚᱱ ᱦᱩᱭ ᱞᱮᱱ ᱛᱟᱦᱮᱸᱫ, ᱱᱚᱱ ᱨᱮᱡᱩᱞᱮᱴ ᱮᱨᱤᱭᱟ ᱤᱝᱨᱮᱡᱽ ᱠᱚ ᱚᱞ ᱛᱮᱠᱚ ᱵᱟᱫᱷᱚ ᱞᱮᱱᱟ, ᱚᱨᱛᱷᱟᱛ ᱟᱞᱮᱭᱟᱜ ᱨᱮᱡᱩᱞᱮᱥᱚᱱ ᱚᱱᱟ ᱮᱞᱟᱠᱟ ᱨᱮ ᱵᱟᱭ ᱪᱟᱞᱟᱜᱼᱟ᱾ ᱣᱟᱨᱞᱰ ᱨᱮ ᱚᱱᱠᱟᱱ ᱚᱠᱟ ᱨᱮᱦᱚᱸ ᱞᱟᱹᱲᱦᱟᱹᱭ ᱵᱟᱝ ᱦᱩᱭ ᱠᱟᱱᱟ ᱡᱮ ᱤᱝᱨᱮᱡᱽ ᱠᱚ ᱥᱤᱠᱟᱹᱨ ᱠᱮᱫ ᱛᱟᱞᱮ ᱠᱚ, ᱵᱟᱝ, ᱚᱸᱰᱮ ᱫᱚ ᱟᱯᱮ ᱡᱟᱯᱮ ᱞᱟᱹᱭᱟ ᱚᱱᱟ ᱜᱮ ᱦᱩᱭᱩᱜᱼᱟ᱾ ᱭᱟ, ᱥᱤᱫᱩ ᱠᱟᱹᱱᱦᱩ ᱠᱤᱱ ᱛᱟᱦᱮᱸ ᱞᱮᱱᱠᱷᱟᱱ ᱦᱩᱭᱩᱜ ᱫᱚ ᱪᱮᱫ, ᱫᱟᱹᱲ ᱛᱟᱵ ᱠᱮᱭᱟ ᱠᱚ ᱩᱱᱠᱩ, ᱜᱚᱡ ᱠᱮᱫ ᱠᱤᱱᱟ ᱠᱚ ᱛᱚ᱾ ᱛᱤᱞᱠᱟᱹ ᱢᱩᱨᱢᱩ ᱡᱩᱫᱤ ᱤᱱᱟᱹ ᱦᱤᱞᱳᱜ ᱥᱟᱫᱚᱢ ᱪᱩᱯᱤ ᱨᱮ ᱜᱚᱦᱚᱲ ᱠᱟᱛᱮ ᱵᱟᱠᱚ ᱜᱚᱡ ᱠᱮᱭᱟ, ᱛᱟᱦᱚᱞᱮ ᱠᱷᱟᱱ ᱫᱚ ᱵᱷᱟᱨᱚᱛ ᱫᱤᱥᱚᱢ ᱠᱷᱚᱱᱟᱜ ᱤᱱᱟᱹ 1784 ᱥᱟᱞ ᱨᱮ ᱤᱝᱨᱮᱡᱽ ᱫᱟᱹᱲ ᱦᱩᱭ ᱠᱚᱜ ᱛᱟᱠᱚᱣᱟ᱾ ᱪᱮᱫ ᱞᱮᱠᱟᱱ ᱞᱟᱹᱲᱦᱟᱹᱭ ᱠᱚᱨᱟᱣ ᱞᱮᱫᱟ ᱟᱯᱮ ᱪᱤᱱᱛᱟᱹ ᱯᱮ᱾ ᱥᱩᱯᱟᱨᱤᱱᱴᱮᱱᱰ, ᱵᱷᱟᱜᱚᱞᱯᱩᱨ ᱨᱮᱱ ᱥᱩᱯᱟᱨᱤᱱᱴᱮᱱᱰ, ᱢᱤᱫᱴᱮᱱ ᱡᱮᱞᱟ ᱥᱩᱯᱟᱨᱤᱱᱴᱮᱱᱰ ᱡᱟᱦᱟᱸᱭ ᱵᱨᱩᱴᱟᱞ ᱨᱩᱞᱥ ᱠᱚ ᱪᱟᱞᱟᱣᱟ, ᱩᱱᱤ ᱩᱧ ᱦᱟᱲᱟᱨ ᱠᱟᱛᱮ ᱜᱚᱡ ᱞᱮᱫᱮᱭᱟ᱾ ᱡᱚᱛᱚ ᱱᱟᱜᱟᱢ, ᱥᱟᱱᱛᱟᱲ ᱠᱚᱣᱟᱜ ᱱᱟᱜᱟᱢ ᱫᱚ ᱵᱷᱟᱨᱚᱛ ᱫᱤᱥᱚᱢ ᱨᱮ ᱡᱚᱛᱚ ᱥᱟᱭᱤᱰ ᱜᱟᱫᱟᱨ ᱠᱟᱜ ᱢᱟ ᱯᱮ᱾ ᱟᱨ ᱵᱟᱠᱷᱟᱱ ᱢᱤᱫᱴᱟᱝ ᱥᱟᱱᱛᱟᱲ ᱡᱟᱦᱟᱸ ᱚᱯᱷᱤᱥ ᱨᱮᱜᱮ ᱵᱚᱞᱚ ᱠᱚᱜᱼᱟᱭ ᱥᱮ, ᱡᱚᱦᱟᱨ ᱠᱮᱭᱟ ᱠᱚ, "ᱥᱟᱱᱛᱟᱲ ᱦᱮᱡ ᱠᱟᱱᱟ, ᱥᱟᱱᱛᱟᱲ, ᱥᱤᱫᱩ ᱠᱟᱹᱱᱦᱩ ᱵᱚᱝᱥᱚᱫᱷᱚᱨ, ᱛᱤᱞᱠᱟᱹ ᱢᱩᱨᱢᱩ ᱵᱚᱝᱥᱚᱫᱷᱚᱨ, ᱥᱚᱱᱢᱟᱱ ᱠᱮᱭᱟ ᱠᱚ, ᱢᱮᱱᱠᱷᱟᱱ ᱥᱚᱱᱢᱟᱱ ᱢᱮᱱᱟᱜ ᱵᱟᱹᱱᱩᱜ᱾ ᱛᱚ ᱱᱚᱣᱟ ᱫᱚ ᱪᱟᱞᱟᱣ ᱤᱫᱤᱜᱼᱟ ᱟᱨᱠᱤ᱾ ᱡᱟᱦᱟᱸ ᱛᱤᱱᱟᱹᱜ ᱜᱮ ᱜᱚᱵᱷᱢᱮᱱᱴ ᱟᱵᱚ ᱞᱟᱹᱜᱤᱫ ᱯᱚᱞᱤᱥᱤ ᱵᱮᱱᱟᱣ ᱦᱚᱪᱚᱱ, ᱢᱤᱫᱴᱟᱝ ᱯᱚᱞᱤᱥᱤ ᱠᱚᱢᱯᱞᱤᱴᱞᱤ ᱵᱟᱠᱚ ᱮᱢ ᱟᱠᱟᱫᱟ᱾ ᱟᱵᱚ ᱱᱚᱰᱮ ᱢᱮᱱᱟᱜ ᱵᱚᱱᱟ, ᱞᱟᱹᱭ ᱢᱟᱵᱚᱱ ᱱᱚᱜᱼᱚ ᱱᱟᱴᱟᱜ ᱜᱚᱢᱠᱮ ᱯᱩᱨᱟᱹ ᱠᱚᱢᱯᱞᱤᱴ ᱯᱚᱞᱤᱥᱤ ᱟᱵᱚ ᱠᱚ ᱮᱢ ᱟᱠᱟᱫ ᱵᱚᱱᱟ᱾ ᱢᱤᱫᱴᱟᱝ ᱜᱚᱵᱷᱢᱮᱱᱴ ᱯᱚᱞᱤᱥᱤ ᱡᱮ ᱱᱩᱠᱩ ᱴᱨᱟᱭᱵᱮᱞ ᱠᱚ ᱞᱟᱹᱜᱤᱫ ᱫᱚ ᱥᱟᱹᱨᱤ ᱯᱩᱨᱟᱹ ᱠᱚᱢᱯᱞᱤᱴ ᱟᱠᱟᱫᱟ, ᱚᱠᱟᱴᱟᱜ ᱯᱚᱞᱤᱥᱤ? ᱚᱠᱟᱴᱟᱜ ᱯᱚᱞᱤᱥᱤ ᱦᱚᱸ ᱵᱟᱝ᱾ ᱚᱛᱚᱭᱮᱵ ᱚᱱᱠᱟ ᱫᱚ ᱪᱟᱞᱟᱣ ᱤᱫᱤᱭᱟ, ᱚᱱᱠᱟ ᱫᱚ ᱯᱚᱞᱤᱥᱤ ᱫᱚ ᱨᱮᱰᱤᱭᱟ, ᱠᱤᱱᱛᱩ ᱡᱮᱞᱟ ᱠᱷᱚᱱᱟᱜ ᱞᱟᱹᱭᱟ, "ᱳᱭ ᱞᱳᱱ ᱜᱩᱞᱳ ᱟᱯᱱᱤ ᱥᱟᱝᱥᱚᱱ ᱠᱚᱨᱵᱮᱱ ᱱᱟ᱾" শালা 80টা sanction, 80টা লোন মানে দিলে যে ছেলেগুলো ছাগল চড়ায় বেলপাহাড়ি অঞ্চলে, বেলপাহাড়ি ব্লকে, ওরা তো বিজনেস শুরু করে দেবে। বছরে 10টা খাসি বিক্রি করলে ওই ছেলেটাকে আর পাত্তা পাওয়া যাবে না ওই ছেলেটার। তাহলে আরো আন্দোলন করবে। অতএব ওটা দেবেন না। বলুন না, এই তোমার আধার ঠিক নাই, তোমার ভোটার ঠিক নাই, তোমার বাবার মৃত্যু সার্টিফিকেট নিয়ে আসো, ᱟᱹᱰᱤ ᱠᱤᱪᱷᱩ᱾ ᱭᱟ, ᱡᱟᱦᱟᱸ ᱫᱤᱥᱚᱢ ᱱᱚᱣᱟ ᱫᱤᱥᱚᱢ ᱨᱮ ᱩᱱᱠᱩ ᱛᱟᱦᱮᱸ ᱨᱮᱱᱟᱜ ᱟᱹᱭᱫᱟᱹᱨ ᱜᱮ ᱵᱟᱝ ᱛᱟᱦᱮᱸ ᱠᱟᱱ ᱛᱟᱠᱚᱣᱟ, ᱵᱩᱱᱤᱭᱟᱹᱫᱤ, ᱢᱟᱱᱮ ᱚᱱᱟ ᱵᱩᱱᱤᱭᱟᱹᱫᱤ ᱦᱚᱲ ᱡᱟᱦᱟᱸ ᱫᱤᱥᱚᱢ ᱨᱮ ᱨᱩᱞᱥ ᱠᱚ ᱡᱟᱹᱨᱤ ᱠᱮᱭᱟ, ᱩᱱᱠᱩ ᱵᱟᱝ ᱠᱟᱛᱮ ᱥᱟᱞᱟ ᱮᱴᱟᱜ ᱦᱚᱲ ᱦᱮᱡ ᱠᱟᱛᱮ ᱱᱚᱰᱮ ᱨᱩᱞᱥ ᱠᱚ ᱡᱟᱹᱨᱤ ᱠᱮᱫᱟ ᱟᱨᱠᱤ᱾ ᱯᱟᱹᱴᱷᱩᱣᱟᱹ ᱜᱟᱶᱛᱟ ᱫᱚ ᱱᱚᱣᱟ ᱪᱚᱨᱚᱢ ᱟᱯᱚᱛᱛᱤ ᱠᱟᱱ ᱛᱟᱭᱟ᱾ ᱯᱟᱹᱴᱷᱩᱣᱟᱹ ᱜᱟᱶᱛᱟ ᱫᱚ ᱞᱟᱹᱭᱫᱟ, ᱟᱢ ᱫᱚ ᱱᱚᱰᱮ ᱫᱚ ᱨᱩᱞᱥ ᱵᱮᱱᱟᱣ ᱨᱤᱱᱤᱡ ᱫᱚ ᱪᱮᱞᱮ ᱦᱚᱸ ᱵᱟᱝ ᱠᱟᱱᱟᱢ᱾ ᱱᱚᱣᱟ ᱫᱚ ᱟᱹᱰᱤ ᱢᱟᱨᱟᱝ ᱞᱟᱹᱲᱦᱟᱹᱭ ᱠᱟᱱᱟ, ᱪᱟᱹᱴᱴᱤ ᱠᱷᱟᱱᱮ ᱞᱟᱹᱲᱦᱟᱹᱭ ᱫᱚ ᱵᱟᱝ ᱠᱟᱱᱟ᱾ ᱟᱢ ᱞᱟᱹᱭᱫᱟ, ᱦᱮᱸ ᱢᱚᱦᱮᱱᱫᱨᱚ ᱜᱚᱢᱠᱮ, ᱱᱚᱣᱟ ᱱᱩᱱᱟᱹᱜ ᱮᱢ ᱵᱷᱟᱥᱚᱱᱮᱫ ᱫᱚ, ᱱᱤᱛᱚᱜ ᱠᱤ ᱱᱩᱠᱩ ᱱᱚᱣᱟ ᱥᱤᱥᱴᱮᱢ ᱚᱴᱟᱝ ᱫᱟᱲᱮᱭᱟᱜᱼᱟ? ᱯᱟᱹᱴᱷᱩᱣᱟᱹ ᱜᱟᱶᱛᱟᱭ ᱢᱚᱱᱮ ᱚᱴᱟᱝᱚᱜᱼᱟ᱾ ᱛᱤᱨᱮ ᱚᱴᱟᱝᱚᱜᱼᱟ ᱢᱟᱥᱮ ᱞᱟᱹᱭ ᱯᱮ? ᱚᱠᱟ ᱦᱤᱞᱳᱜ ᱦᱟᱡᱟᱨ ᱦᱟᱡᱟᱨ, ᱯᱟᱹᱴᱷᱩᱣᱟᱹ ᱜᱟᱶᱛᱟᱭ ᱞᱟᱹᱭᱫᱟ, ᱚᱠᱟ ᱦᱤᱞᱳᱜ ᱦᱟᱡᱟᱨ ᱦᱟᱡᱟᱨ ᱵᱩᱫᱽᱫᱷᱤᱫᱤᱯᱛᱚ ᱥᱤᱠᱠᱷᱤᱛᱚ ᱡᱩᱣᱟᱹᱱ ᱠᱚᱲᱟ ᱠᱩᱲᱤ ᱠᱚᱣᱟᱜ ᱠᱚᱭᱚᱜ ᱢᱤᱫᱴᱟᱝ ᱵᱤᱱᱫᱩ ᱨᱮ ᱦᱩᱭᱩᱜᱼᱟ᱾ ᱢᱚᱦᱮᱱᱫᱨᱚ ᱛᱮᱦᱮᱧ ᱡᱟᱦᱟᱸᱭ ᱩᱭᱦᱟᱹᱨ ᱮᱫᱟᱭ, ᱚᱱᱟ ᱚᱠᱟ ᱦᱤᱞᱳᱜ ᱩᱛᱛᱚᱢ ᱢᱩᱨᱢᱩᱭ ᱩᱭᱦᱟᱹᱨᱟ, ᱚᱱᱟ ᱚᱠᱟ ᱦᱤᱞᱳᱜ ᱢᱩᱱᱤᱨᱟᱢ ᱵᱟᱹᱵᱩᱭ ᱩᱭᱦᱟᱹᱨᱟ, ᱚᱱᱟ ᱚᱠᱟ ᱦᱤᱞᱳᱜ ᱵᱚᱞᱟᱭ ᱢᱟᱱᱰᱤ ᱩᱭᱦᱟᱹᱨᱟ, ᱚᱱᱟ ᱚᱠᱟ ᱦᱤᱞᱳᱜ ᱫᱤᱡᱮᱱᱮ ᱩᱭᱦᱟᱹᱨᱟ, ᱚᱱᱟ ᱚᱠᱟ ᱦᱤᱞᱳᱜ ᱠᱤᱨᱚᱱᱮ ᱩᱭᱦᱟᱹᱨᱟ, ᱚᱱᱟ ᱚᱠᱟ ᱦᱤᱞᱳᱜ ᱥᱩᱥᱟᱱᱛ ᱩᱭᱦᱟᱹᱨᱟ, ᱛᱟᱢᱟᱢ ᱥᱟᱱᱛᱟᱲ ᱚᱠᱟ ᱦᱤᱞᱳᱜ ᱢᱤᱫᱴᱟᱝ ᱜᱮᱠᱚ ᱩᱭᱦᱟᱹᱨᱟ, ᱭᱟ ᱫᱤᱥᱚᱢ ᱫᱚ ᱟᱞᱮᱭᱟᱜ ᱠᱟᱱᱟ, ᱮᱢ ᱠᱟᱛᱟᱞᱮᱢ ᱫᱮ᱾ ᱫᱤᱥᱚᱢ ᱟᱞᱮᱭᱟᱜ ᱠᱟᱱᱟ, ᱫᱮ ᱮᱢ ᱠᱟᱛᱟᱞᱮᱢ᱾ 300 ᱥᱟᱱᱛᱟᱲ ᱡᱩᱫᱤ ᱠᱚ ᱞᱟᱹᱭᱟ ᱥᱮ ᱵᱟᱝ, ᱵᱷᱟᱨᱚᱛ ᱫᱤᱥᱚᱢ ᱨᱮᱱ ᱜᱚᱵᱷᱢᱮᱱᱴ ᱥᱮ ᱵᱟᱝ, ᱦᱮᱡᱚᱜ ᱵᱮᱡᱚᱜᱚᱜᱼᱟᱭ᱾ 300 ᱥᱟᱱᱛᱟᱲ ᱫᱚ ᱭᱟ ᱪᱮᱫ, ᱟᱢ ᱢᱤᱫ ᱦᱚᱲ ᱵᱟᱢ ᱞᱟᱹᱭ ᱫᱟᱲᱮᱭᱟᱜ ᱠᱟᱱᱟ ᱱᱚᱣᱟ ᱠᱟᱛᱷᱟ᱾ ᱵᱷᱟᱨᱚᱛ ᱫᱤᱥᱚᱢ ᱫᱚ ᱟᱞᱮᱭᱟᱜ ᱠᱟᱱᱟ, ᱚᱱᱟ ᱞᱟᱹᱭᱛᱮ ᱨᱟᱡᱽᱯᱚᱛᱷ ᱛᱷᱮᱠᱮ ᱥᱩᱨᱩ ᱠᱚᱨᱮ ᱯᱩᱨᱟᱹ ᱜᱚᱴᱟ ᱫᱤᱥᱚᱢ ᱡᱩᱫᱤ ᱫᱤᱥᱚᱢ ᱨᱮ ᱱᱚᱣᱟ ᱦᱩᱞᱩ ᱪᱩᱢᱠᱟᱢ ᱛᱮᱭᱟᱨ ᱫᱟᱲᱮᱭᱟᱜᱼᱟ, ᱛᱚ ᱚᱠᱟ ᱠᱷᱚᱱᱟᱜ ᱫᱟᱹᱲ ᱠᱮᱫᱟᱭ ᱦᱮᱞᱤᱠᱮᱯᱴᱟᱨ ᱛᱮ ᱯᱨᱚᱫᱷᱟᱱ ᱢᱚᱱᱛᱨᱤ ᱫᱟᱹᱲ ᱠᱮᱫᱟᱭ ᱵᱟᱝᱞᱟᱫᱮᱥ ᱨᱮ ᱦᱮᱞᱤᱠᱮᱯᱴᱟᱨ ᱛᱮ, ᱦᱮᱸ ᱥᱮ ᱵᱟᱝ? ᱦᱳᱭ ᱥᱮ ᱵᱟᱝ? ᱡᱚᱠᱷᱚᱱ ᱪᱚᱨᱚᱢ ᱩᱛᱛᱮᱡᱚᱱᱟ ᱵᱟᱝᱞᱟᱫᱮᱥ ᱨᱮ, 14 ᱞᱟᱠᱷ ᱥᱴᱩᱰᱮᱱᱴ, 14 ᱞᱟᱠᱷ ᱥᱴᱩᱰᱮᱱᱴ, 1400 ᱫᱚ ᱵᱟᱝ ᱠᱟᱱᱟ, 14 ᱞᱟᱠᱷ ᱥᱴᱩᱰᱮᱱᱴ ᱢᱤᱫ ᱧᱤᱫᱟᱹ ᱛᱮ ᱡᱚᱠᱷᱚᱱ ᱠᱚ ᱩᱰᱩᱠ ᱮᱱᱟ, ᱪᱮᱫ ᱪᱤᱠᱟᱹᱭᱮᱱᱟ ᱵᱟᱝᱞᱟᱫᱮᱥ ᱨᱮ? ᱟᱨᱢᱤ ᱠᱚ ᱵᱟᱠᱚ ᱵᱟᱧᱪᱟᱣ ᱫᱟᱲᱮᱭᱟᱫᱮᱭᱟ ᱯᱨᱮᱥᱤᱰᱮᱱᱴ, ᱠᱷᱟᱹᱞᱤ ᱥᱚᱲᱚᱠ ᱨᱮᱠᱚ ᱟᱬᱜᱚ ᱞᱮᱱᱟ, ᱫᱟᱹᱲ ᱛᱟᱵ ᱠᱮᱫᱟᱭ ᱚᱸᱰᱮᱱᱤᱡ᱾ ᱩᱱᱠᱩᱣᱟᱜ ᱠᱟᱛᱷᱟ ᱞᱮᱠᱟᱛᱮ ᱞᱟᱹᱭ ᱫᱟᱠᱚ ᱱᱩᱭ ᱫᱚ ᱥᱚᱭᱨᱟᱪᱟᱨᱤ ᱠᱟᱱᱟᱭ, ᱱᱩᱭ ᱫᱚ ᱵᱟᱞᱮ ᱫᱚᱦᱚᱭᱮᱭᱟ ᱟᱨᱠᱤ᱾ ᱠᱷᱟᱹᱞᱤ ᱥᱚᱲᱚᱠ ᱨᱮᱠᱚ ᱞᱟᱹᱭ ᱞᱮᱫᱟ, ᱥᱚᱲᱚᱠ ᱨᱮᱠᱚ ᱞᱟᱹᱭ ᱞᱮᱫᱟ, ᱟᱨ ᱢᱤᱫᱴᱟᱝ ᱠᱚᱲᱟ ᱱᱚᱝᱠᱟ ᱠᱟᱛᱮ ᱠᱚᱲᱟᱢ ᱠᱷᱟᱹᱞᱤ ᱥᱚᱲᱚᱠ ᱨᱮ ᱮᱰᱟᱣ ᱞᱮᱫᱮᱭᱟ᱾ ᱩᱱᱤ ᱠᱚᱲᱟ ᱠᱚᱲᱟᱢ ᱨᱮ ᱛᱮᱦᱮᱧ ᱡᱟᱦᱟᱸᱭ ᱜᱚᱵᱷᱢᱮᱱᱴ ᱠᱚ ᱵᱮᱱᱟᱣ ᱠᱟᱫᱟ, ᱩᱱᱠᱩ ᱜᱚᱵᱷᱢᱮᱱᱴ ᱠᱚ ᱞᱟᱹᱭ ᱫᱟ ᱡᱟᱦᱟᱸᱭ ᱠᱚ ᱦᱮᱡ ᱠᱟᱫᱮᱭᱟ, ᱚᱱᱟ ᱴᱟᱠᱟ ᱨᱮᱱᱟᱜ ᱪᱷᱟᱯ ᱨᱮ ᱩᱱᱤ ᱜᱚᱵᱷᱢᱮᱱᱴ ᱩᱱᱤ ᱠᱚᱲᱟᱣᱟᱜ ᱪᱷᱚᱵᱤ ᱞᱮ ᱮᱢᱟ᱾ ᱟᱵᱚᱣᱟᱜ ᱯᱩᱲᱥᱤ ᱫᱤᱥᱚᱢ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱜᱮ ᱠᱮᱪᱟᱜ ᱦᱟᱹᱴᱤᱧ ᱠᱟᱱᱟ ᱟᱨᱠᱤ, ᱚᱱᱟ ᱫᱤᱥᱚᱢ ᱨᱮᱱ ᱥᱚᱨᱠᱟᱨ ᱚᱠᱚᱭᱟᱜ ᱫᱟᱲᱮ ᱛᱮ ᱢᱟᱥᱮ ᱞᱟᱹᱭ ᱯᱮ? ᱩᱱᱠᱩ ᱪᱷᱟᱛᱨᱚ ᱡᱩᱵᱚ ᱠᱚᱣᱟᱜ ᱫᱟᱲᱮ ᱛᱮ᱾ ᱛᱚ ᱚᱱᱟ ᱫᱚ ᱦᱩᱭ ᱠᱟᱱᱟ, ᱵᱟᱝ ᱦᱩᱭᱩᱜᱼᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱠᱚᱭ ᱵᱤᱥᱥᱟᱥ ᱛᱟᱦᱮᱸ ᱠᱟᱱᱟ ᱡᱮ ᱱᱮᱯᱟᱞ ᱮᱨᱚᱠᱚᱢ ᱦᱚᱵᱮ? ᱚᱠᱟ ᱠᱷᱚᱱᱟᱜ ᱵᱟᱲᱟᱭ ᱯᱮ? ᱵᱟᱝᱞᱟᱫᱮᱥ ᱨᱮ ᱡᱟᱦᱟᱸ ᱞᱟᱹᱲᱦᱟᱹᱭ ᱦᱩᱭᱩᱜ ᱠᱟᱱᱟ, ᱚᱱᱟ ᱨᱮᱦᱚᱸ ᱡᱟᱹᱛᱤᱭᱟᱹᱨᱤ ᱥᱮᱱᱴᱤᱢᱮᱱᱴ ᱛᱟᱦᱮᱸ ᱠᱟᱱᱟ᱾ ᱟᱞᱮ ᱫᱚ, ᱟᱨᱮ ᱫᱤᱭᱟ, ᱢᱩᱥᱞᱤᱢ ᱠᱟᱱᱴᱨᱤ ᱠᱟᱱ ᱠᱷᱟᱱ ᱞᱮ, ᱟᱞᱮ ᱫᱚᱞᱮ ᱢᱩᱥᱞᱤᱢ ᱠᱟᱱ ᱠᱷᱟᱱ ᱫᱚ ᱥᱮ, ᱱᱚᱰᱮ ᱫᱚ ᱟᱞᱮ ᱫᱚ ᱭᱟ ᱵᱟᱝᱞᱟ ᱫᱚ ᱵᱟᱞᱮ ᱵᱟᱛᱟᱣᱟ, ᱟᱞᱮ ᱫᱚ ᱟᱨᱚᱵᱤ ᱪᱚᱞᱵᱮ ᱟᱨᱠᱤ᱾ ᱪᱮᱫ ᱨᱮᱱᱟᱜ ᱯᱚᱨᱤᱪᱚᱭ ᱠᱟᱱᱟ? ᱚᱱᱟ ᱠᱚ ᱡᱟᱹᱛᱤ ᱥᱚᱛᱛᱟ ᱨᱮᱱᱟᱜ ᱞᱟᱹᱲᱦᱟᱹᱭ ᱠᱟᱱ ᱛᱟᱠᱚᱣᱟ᱾ ᱯᱟᱹᱴᱷᱩᱣᱟᱹ ᱠᱟᱛᱮ ᱚᱱᱟ ᱜᱮ ᱞᱟᱹᱭ ᱫᱟᱭ, ᱤᱧ ᱫᱚ ᱡᱟᱹᱛᱤᱭᱚ ᱯᱚᱨᱤᱪᱚᱭ ᱫᱚᱨᱠᱟᱨ, ᱡᱟᱹᱛᱤᱭᱟᱹ ᱞᱟᱹᱲᱦᱟᱹᱭ, ᱡᱟᱹᱛᱤᱭᱟᱹᱨᱤ ᱞᱟᱹᱲᱦᱟᱹᱭ ᱤᱧ ᱫᱚᱧ ᱞᱟᱹᱲᱦᱟᱹᱭᱟ᱾ ᱡᱚᱛᱚ ᱜᱮᱛᱚ ᱵᱷᱟᱨᱚᱛ ᱫᱤᱥᱚᱢ ᱨᱮ ᱨᱮᱯᱮᱡ ᱪᱟᱞᱟᱜ ᱠᱟᱱᱟ᱾ ᱭᱟ, ᱱᱚᱣᱟ ᱠᱚᱫᱚ ᱠᱷᱚᱢᱚᱛᱟ ᱨᱮᱯᱮᱡ ᱢᱟ ᱵᱚᱴᱷᱮ ᱠᱟᱱ ᱜᱮᱭᱟ, ᱟᱵᱚ ᱚᱨᱛᱷᱚ ᱨᱮᱯᱮᱡ ᱨᱮᱢᱟ ᱵᱟᱹᱱᱩᱜ ᱵᱚᱱᱟ᱾ ᱱᱚᱣᱟ ᱠᱚᱫᱚ ᱞᱟᱹᱭ ᱨᱮᱱᱟᱜ ᱡᱟᱹᱛᱤ ᱢᱮᱱᱟᱜᱼᱟ, ᱢᱟᱱᱮ ᱵᱷᱟᱨᱚᱛ ᱫᱤᱥᱚᱢ ᱨᱮ ᱱᱚᱣᱟ ᱠᱚᱫᱚ ᱚᱝᱥᱚ ᱠᱟᱱᱟ ᱛᱚ᱾ ᱟᱵᱚ ᱢᱟ ᱟᱵᱚ ᱞᱮᱠᱟ ᱢᱮᱱᱟᱜ ᱵᱚᱱᱟ, ᱟᱵᱚ ᱫᱚ ᱢᱤᱫ ᱫᱷᱟᱨᱮ ᱵᱚᱱ ᱛᱚᱞᱟ ᱨᱮ᱾ ᱟᱵᱚ ᱫᱚ ᱱᱚᱣᱟ ᱫᱚ ᱪᱮᱫ ᱵᱚᱱ ᱩᱭᱦᱟᱹᱨᱟ? ᱚᱠᱚᱭ ᱛᱤᱱᱟᱹᱜ, ᱚᱠᱟ ᱰᱤᱯᱟᱨᱴᱢᱮᱱᱴ ᱨᱮ ᱛᱤᱱᱟᱹᱜ ᱴᱟᱠᱟ ᱠᱚ ᱵᱷᱟᱜᱽ ᱮᱫᱟ, ᱚᱱᱟ ᱵᱟᱵᱚᱱ ᱧᱮᱞᱟ᱾ ᱭᱟ, ᱴᱨᱟᱭᱵᱟᱞ ᱰᱤᱯᱟᱨᱴᱢᱮᱱᱴ ᱨᱮᱱᱟᱜ ᱴᱟᱠᱟ ᱟᱵᱚ ᱵᱟᱵᱚᱱ ᱧᱮᱞ ᱮᱫᱟ᱾ ᱵᱟᱝᱢᱟ ᱚᱱᱟ ᱫᱚ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱠᱟᱱᱟ᱾ BCW ᱨᱮᱱᱟᱜ ᱠᱟᱛᱷᱟ ᱟᱵᱚ ᱵᱟᱵᱚᱱ ᱞᱟᱹᱭ ᱮᱫᱟ᱾ ᱚᱸᱰᱮ ᱪᱮᱫ ᱛᱤᱱᱟᱹᱜ ᱯᱚᱭᱥᱟ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱟᱵᱚᱣᱟᱜ ᱠᱤᱪᱷᱩ ᱡᱟᱭ ᱟᱥᱮ ᱱᱟᱭ᱾ ᱡᱟᱭ ᱟᱥᱮ ᱫᱚ ᱵᱟᱝ, ᱯᱟᱹᱴᱷᱩᱣᱟᱹ ᱜᱟᱶᱛᱟᱭ ᱞᱟᱹᱭ ᱠᱟᱱᱟ ᱛᱮᱦᱮᱧ ᱫᱚ ᱡᱟᱭ ᱟᱥᱮ, ᱚᱱᱟ ᱫᱚ ᱡᱚᱛᱚ ᱠᱤᱪᱷᱩ ᱨᱮᱱᱟᱜ ᱦᱤᱥᱟᱹᱵ ᱞᱮ ᱦᱟᱛᱟᱣᱟ᱾ ᱞᱩᱴ ᱢᱟ ᱦᱩᱨᱤ ᱞᱩᱴ ᱪᱟᱞᱟᱣ ᱠᱟᱱᱟ᱾ ᱭᱟ, ᱥᱤᱫᱩ ᱠᱟᱹᱱᱦᱩ ᱪᱮᱫ ᱠᱤᱱ ᱞᱟᱹᱭ ᱠᱮᱫᱟ? ᱵᱮᱯᱟᱨᱤᱭᱟᱹ ᱤᱝᱨᱮᱡᱽ ᱚᱦᱟᱭ ᱫᱤᱥᱚᱢ ᱫᱚᱠᱚ ᱦᱩᱭ᱾ ᱵᱮᱯᱟᱨᱤᱭᱟᱹ ᱤᱝᱨᱮᱡᱽ ᱚᱦᱟᱭ ᱫᱤᱥᱚᱢ ᱫᱚᱠᱚ ᱦᱩᱭ᱾ ᱦᱮᱸ ᱭᱟ, ᱩᱱᱠᱤᱱ ᱠᱤᱱ ᱞᱟᱹᱲᱦᱟᱹᱭ ᱠᱮᱫᱟ, ᱱᱚᱰᱮᱱᱟᱜ ᱫᱷᱤᱨᱤ ᱵᱟᱝ ᱛᱟᱲᱟᱣ ᱜᱟᱱᱚᱜᱼᱟ, ᱱᱚᱰᱮᱱᱟᱜ ᱪᱟᱥᱵᱟᱥ, ᱠᱟᱴ ᱯᱷᱟᱴ, ᱡᱟᱦᱟᱸ ᱛᱤᱱᱟᱹᱜ ᱥᱚᱢᱯᱚᱫ ᱢᱮᱱᱟᱜᱼᱟ, ᱱᱚᱰᱮ ᱠᱤᱱᱛᱩ ᱨᱮᱞ ᱞᱟᱭᱤᱱ ᱵᱮᱱᱟᱣ ᱠᱟᱛᱮ ᱱᱚᱣᱟ ᱠᱤᱱᱛᱩ ᱞᱚᱱᱰᱚᱱ ᱤᱫᱤ ᱵᱟᱝ ᱜᱟᱱᱚᱜᱼᱟ, ᱵᱟᱹᱠᱤᱱ ᱞᱟᱹᱭ ᱠᱟᱫᱟ? ᱞᱟᱹᱭ ᱠᱟᱫᱟ ᱠᱤᱱ᱾ ᱟᱫᱚ ᱛᱮᱦᱮᱧ ᱞᱟᱹᱭ ᱯᱮ, ᱠᱳᱞᱠᱟᱛᱟ ᱨᱮ ᱢᱟ ᱪᱮᱫ ᱦᱚᱸ ᱵᱟᱹᱱᱩᱜᱼᱟ, ᱱᱟ ᱪᱟᱥ ᱢᱮᱱᱟᱜᱼᱟ, ᱱᱟ ᱮᱸᱜᱟᱛᱮ ᱵᱤᱨ ᱵᱩᱨᱩ ᱢᱮᱱᱟᱜᱼᱟ, ᱪᱮᱫ ᱦᱚᱸ ᱵᱟᱹᱱᱩᱜᱼᱟ᱾ ᱛᱟᱦᱞᱮ ᱚᱸᱰᱮ ᱫᱚ ᱭᱟ ᱥᱮᱬᱟ ᱥᱮᱬᱟ ᱵᱤᱞᱰᱤᱝ ᱦᱩᱭᱩᱜ ᱠᱟᱱᱟ ᱨᱟᱢᱯᱩᱨ ᱦᱟᱴ ᱨᱮᱱᱟᱜ ᱫᱷᱤᱨᱤ ᱛᱮ, ᱱᱚᱣᱟ ᱨᱮᱱᱟᱜ ᱪᱮᱫ ᱨᱮᱵᱷᱮᱱᱤᱭᱩ ᱠᱟᱱᱟ, ᱪᱮᱫ ᱨᱟᱡᱚᱥᱥᱚ ᱠᱟᱱᱟ? ᱠᱟᱞᱮᱠᱴᱚᱨ ᱚᱯᱷᱤᱥ ᱢᱟ ᱢᱮᱱᱟᱜᱼᱟ, ᱰᱤᱮᱢ ᱚᱯᱷᱤᱥ, ᱠᱟᱞᱮᱠᱴᱚᱨ ᱢᱟᱱᱮ ᱜᱮ ᱪᱮᱫ ᱟᱢ ᱵᱟᱢ ᱵᱩᱡᱷᱟᱹᱣ ᱨᱮᱱᱟᱜ ᱵᱟᱢ ᱪᱮᱥᱴᱟᱭᱟ? ᱟᱨ ᱱᱮᱛᱟᱨ ᱢᱟ ᱛᱚ ᱭᱟ, ᱯᱚᱧᱪᱟᱭᱮᱛ ᱚᱯᱷᱤᱥ ᱨᱮ ᱟᱢ 20 ᱴᱟᱠᱟ ᱨᱮᱱᱟᱜ ᱴᱮᱠᱥ তোমাকে কাটতে হবে, তবে তোমাকে রেসিডেন্সিয়ালটা দিব। ᱭᱟ, ᱤᱧ ᱤᱱᱰᱤᱭᱟᱱ ᱟᱹᱫᱤᱵᱟᱹᱥᱤ ᱟᱢᱮᱢ ᱢᱮᱛᱟᱧᱟ, ᱟᱢ ᱨᱮᱥᱤᱰᱮᱱᱥᱤᱭᱟᱞ ᱤᱧ ᱮᱢ ᱮᱢᱟᱧᱟ? 20 ᱴᱟᱠᱟ ᱨᱮᱱᱟᱜ ᱴᱮᱠᱥ ᱨᱮᱱᱟᱜ ᱨᱚᱥᱤᱫ ᱤᱧ ᱠᱟᱴᱟᱣᱟ, ᱛᱟᱨᱯᱚᱨᱮ ᱢᱟᱱᱮ ᱨᱮᱥᱤᱰᱮᱱᱥᱤᱭᱟᱞ ᱟᱢᱮᱢ ᱮᱢᱟᱧᱟ? ᱪᱤᱱᱛᱟᱹᱭ ᱯᱮ ᱟᱨᱠᱤ᱾ ᱛᱟᱨ ᱢᱟᱱᱮ ᱱᱚᱣᱟ ᱯᱨᱚᱢᱟᱱ ᱠᱤ ᱟᱢ ᱟᱹᱫᱤᱢ ᱠᱟᱱᱟᱢ, ᱴᱨᱟᱭᱵᱮᱞ ᱠᱟᱱᱟᱢ ᱱᱚᱣᱟ ᱫᱤᱥᱚᱢ ᱨᱮᱱ? ᱴᱨᱟᱭᱵᱮᱞ ᱫᱚ ᱵᱟᱝ ᱠᱟᱱᱟᱢ ᱟᱨᱠᱤ᱾ ᱟᱫᱚ ᱱᱚᱣᱟ ᱠᱚᱫᱚ ᱤᱧ ᱫᱚ ᱠᱤᱱᱛᱩ ᱚᱠᱟ ᱦᱚᱸ ᱵᱮᱛᱤᱠᱨᱚᱢᱤ ᱵᱤᱨᱩᱫᱽᱫᱷᱟᱪᱚᱨᱚᱱ ᱨᱮᱱᱟᱜ ᱠᱟᱛᱷᱟ ᱵᱟᱹᱧ ᱞᱟᱹᱭᱫᱟ, ᱚᱠᱟ ᱦᱚᱸ ᱵᱮᱟᱭᱤᱱᱤ ᱠᱟᱛᱷᱟ ᱵᱟᱝ, ᱥᱟᱝᱵᱤᱫᱷᱟᱱᱤᱠ ᱠᱟᱛᱷᱟᱧ ᱞᱟᱹᱭᱫᱟ᱾ ᱟᱢ ᱟᱹᱫᱤᱢ ᱫᱚ ᱱᱚᱣᱟ ᱠᱚᱫᱚ ᱥᱮ ᱠᱚᱱᱥᱴᱤᱴᱤᱭᱩᱥᱚᱱᱟᱞ ᱨᱟᱭᱤᱴ ᱠᱟᱱ ᱛᱟᱢᱟ᱾ ᱟᱫᱚ ᱱᱤᱛᱚᱜ ᱟᱫᱚ ᱯᱚᱞᱤᱥᱤᱧ ᱞᱟᱹᱭᱟ ᱟᱨᱠᱤ᱾ ᱱᱚᱣᱟ ᱠᱚᱫᱚ ᱱᱚᱝᱠᱟ ᱪᱟᱞᱟᱣ ᱤᱫᱤᱭᱟ, ᱪᱟᱞᱟᱣ ᱤᱫᱤᱭᱟ, ᱮᱵᱚᱝ ᱟᱢ ᱦᱚᱸᱢ ᱵᱟᱛᱟᱣ ᱠᱟᱫᱟᱢ, ᱵᱟᱛᱟᱣ ᱤᱫᱤᱭᱟ᱾ ᱟᱫᱚ ᱵᱟᱵᱚᱱ ᱵᱟᱛᱟᱣᱟ ᱱᱚᱣᱟ ᱠᱚᱫᱚ ᱟᱨᱠᱤ᱾ ᱟᱨ ᱱᱚᱣᱟ ᱵᱟᱵᱚᱱ ᱵᱟᱛᱟᱣ ᱠᱷᱟᱱ ᱢᱤᱫᱴᱟᱝ ᱡᱤᱱᱤᱥ ᱵᱟᱛᱟᱣ ᱦᱩᱭᱩᱜᱼᱟ, ᱠᱚᱭᱚᱜ ᱢᱤᱫ ᱦᱩᱭᱩᱜᱼᱟ ᱡᱮ ᱪᱮᱫ ᱵᱚᱱ ᱪᱤᱠᱟᱹᱭᱟ ᱛᱟᱦᱞᱮ ᱭᱟ, ᱱᱚᱣᱟ ᱠᱚ ᱱᱩᱱᱟᱹᱜ ᱦᱩᱭᱩᱜ ᱠᱟᱱ ᱫᱚ᱾ ᱟᱫᱚ ᱥᱤᱲᱤᱭᱟᱹᱨ ᱠᱚᱢᱤᱴᱤ ᱡᱟᱦᱟᱸᱧ ᱞᱟᱹᱭᱮᱫ ᱛᱟᱦᱮᱱᱟ, ᱩᱱᱤ ᱫᱚ ᱞᱟᱹᱭ ᱠᱮᱫᱟ, "ᱟᱯᱮ ᱫᱚ ᱱᱚᱣᱟ ᱯᱮ ᱠᱚᱨᱟᱣᱟ" ᱟᱨᱠᱤ᱾ ᱟᱨ ᱢᱤᱫᱴᱟᱝ ᱫᱚᱞᱤᱞ ᱢᱮᱱᱟᱜ ᱛᱟᱭᱟ᱾ ᱱᱚᱜᱼᱚ ᱱᱟ ᱞᱟᱹᱲᱦᱟᱹᱭ ᱫᱚ ᱥᱮ ᱠᱷᱟᱹᱞᱤ ᱛᱮᱦᱮᱧ ᱵᱷᱟᱥᱚᱱ ᱟᱸᱡᱚᱢ ᱠᱟᱛᱮ ᱜᱟᱯᱟᱢ ᱨᱟᱹᱡᱤ ᱜᱚᱫ ᱮᱱᱟ, "ᱢᱚᱦᱮᱱᱫᱨᱚ ᱵᱟᱹᱵᱩ, ᱤᱧ ᱦᱚᱸ ᱟᱢ ᱥᱟᱞᱟᱜ ᱤᱧ ᱠᱟᱹᱢᱤᱭᱟ, ᱟᱵᱚ ᱵᱚᱱ ᱠᱟᱹᱢᱤᱭᱟ, ᱯᱟᱹᱴᱷᱩᱣᱟᱹ ᱜᱟᱶᱛᱟ ᱥᱟᱞᱟᱜ ᱵᱚᱱ ᱠᱟᱹᱢᱤᱭᱟ᱾" ᱡᱩᱫᱤ ᱜᱟᱯᱟ ᱜᱮᱢ ᱠᱟᱹᱢᱤᱭᱟ ᱥᱮ, ᱛᱟᱦᱞᱮ ᱟᱢ ᱫᱚ ᱞᱚᱝᱠᱟ ᱯᱷᱚᱴᱠᱟ ᱠᱚ ᱚᱴᱮᱡ ᱞᱮᱠᱷᱟᱱᱮᱢ ᱫᱟᱹᱲᱟᱭᱟ᱾ ᱵᱟᱢ ᱫᱟᱹᱲᱟ ᱛᱤᱨᱮᱢ ᱵᱟᱲᱟᱭᱟ? ᱵᱟᱢ ᱫᱟᱹᱲᱟ ᱩᱱ᱾ ᱵᱤᱥᱥᱚ ᱤᱛᱤᱦᱟᱥᱮ ᱞᱟᱹᱭᱫᱟ, ᱮᱱᱞᱤᱞ ᱞᱤᱴᱟᱹ ᱡᱟᱦᱟᱸᱭ ᱱᱟᱦᱮᱞᱮ ᱵᱮᱱᱟᱣᱮᱫ ᱠᱚ ᱛᱟᱦᱮᱸᱫᱼᱟ, ᱮᱱᱞᱤᱞ ᱫᱚᱠᱚ ᱢᱮᱛᱟᱭ ᱠᱟᱱᱟ ᱚᱸᱰᱮ, ᱮᱱᱞᱤᱞ ᱞᱤᱴᱟᱹ ᱫᱚᱵᱚᱱ ᱢᱮᱛᱟᱭ ᱠᱟᱱᱟ ᱟᱵᱚ, ᱡᱟᱦᱟᱸᱭ ᱱᱟᱦᱮᱞᱮ ᱵᱮᱱᱟᱣᱮᱫ ᱠᱚ ᱛᱟᱦᱮᱸᱫ, ᱡᱟᱦᱮᱨ ᱟᱭᱳ ᱫᱟᱲᱮᱭᱟᱛᱮ ᱢᱟᱨᱟᱝ ᱵᱩᱨᱩ, ᱩᱱᱠᱩ ᱦᱚᱲ ᱫᱚᱠᱚ ᱟᱹᱫᱤᱢ ᱦᱚᱲ ᱠᱟᱱᱟ ᱟᱨᱠᱤ᱾ ᱚᱱᱟ ᱤᱧ ᱵᱟᱲᱟᱭ ᱦᱩᱭᱩᱜ ᱛᱤᱧᱟ᱾ ᱤᱧ ᱫᱚ ᱟᱹᱫᱤᱢ ᱠᱟᱱ ᱠᱷᱟᱱᱤᱧ, ᱟᱹᱫᱤᱢ ᱟᱹᱭᱤᱱ ᱢᱮᱱᱟᱜ ᱫᱚ᱾ ᱯᱟᱹᱴᱷᱩᱣᱟᱹ ᱜᱟᱶᱛᱟ ᱢᱤᱫᱴᱟᱝ ᱯᱩᱛᱷᱤ ᱢᱮᱱᱟᱜᱼᱟ, ᱟᱢ ᱫᱚᱢ ᱵᱚᱸᱜᱟ ᱦᱚᱯᱚᱱ ᱠᱟᱱᱟ ᱟᱨ ᱟᱢᱟᱜ ᱟᱲᱟᱝ ᱫᱚ ᱵᱚᱸᱜᱟ ᱟᱲᱟᱝ ᱠᱟᱱᱟ᱾ ᱯᱟᱹᱴᱷᱩᱣᱟᱹ ᱜᱟᱶᱛᱟᱭ ᱞᱟᱹᱭᱫᱟ, ᱫᱷᱟᱹᱨᱛᱤ ᱨᱮ ᱟᱢ ᱜᱮ ᱢᱤᱫᱴᱟᱝ ᱚᱱᱠᱟᱱ ᱡᱟᱹᱛ ᱢᱮᱱᱟᱜ ᱢᱮᱭᱟ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱫᱩᱲᱩᱵ ᱠᱟᱛᱮ ᱨᱚᱯᱚᱲᱚᱜ ᱨᱮᱱᱟᱜ ᱫᱟᱣ ᱢᱮᱱᱟᱜ ᱛᱟᱢᱟ᱾ ᱫᱷᱟᱹᱨᱛᱤ ᱨᱮ ᱟᱢ ᱜᱮ ᱢᱤᱫᱴᱟᱝ ᱡᱟᱹᱛ ᱠᱟᱱᱟᱢ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱨᱚᱯᱚᱲ, ᱢᱟᱱᱮ ᱫᱩᱲᱩᱵ ᱠᱟᱛᱮ ᱨᱚᱯᱚᱲᱚᱜ ᱨᱮᱱᱟᱜ ᱫᱟᱣ ᱢᱮᱱᱟᱜ ᱛᱟᱢᱟ᱾ ᱴᱷᱤᱠ ᱜᱮᱭᱟ? ᱵᱚᱸᱜᱟ ᱵᱩᱨᱩ ᱢᱟᱱᱮ ᱦᱚᱸ ᱟᱨᱚ ᱵᱤᱜᱽᱜᱟᱱ ᱠᱟᱱᱟ, ᱚᱱᱟ ᱯᱟᱹᱴᱷᱩᱣᱟᱹ ᱜᱟᱶᱛᱟ ᱢᱮᱱᱟᱜᱼᱟ, ᱯᱟᱹᱴᱷᱩᱣᱟᱹ ᱜᱟᱶᱛᱟ ᱴᱷᱮᱱ᱾ ᱛᱚ ᱟᱢ ᱵᱟᱰᱟᱭ ᱢᱮ ᱟᱢ ᱪᱤᱞᱤ ᱠᱟᱱᱟᱢ ᱟᱨᱠᱤ᱾ ᱯᱷᱟᱭᱤᱵᱷ ᱢᱮᱱ ᱥᱤᱥᱴᱮᱢ ᱠᱟᱱᱟ, ᱢᱤᱫᱴᱟᱝ ᱠᱟᱛᱷᱟᱧ ᱞᱟᱹᱭᱫᱟ, ᱱᱚᱝᱠᱟ ᱜᱤᱧ ᱞᱟᱹᱭᱟ ᱟᱨ ᱪᱮᱥᱴᱟᱭᱟ ᱞᱚᱜᱚᱱ ᱢᱩᱪᱟᱹᱫ ᱨᱮᱱᱟᱜ᱾ ᱯᱟᱹᱴᱷᱩᱣᱟᱹ ᱜᱟᱶᱛᱟᱭ ᱞᱟᱹᱭᱫᱟ ᱢᱟᱹᱡᱷᱤ ᱟᱹᱨᱤ ᱜᱮ ᱨᱟᱡᱽᱯᱟᱴ ᱮ ᱪᱟᱞᱟᱣᱟ᱾ ᱯᱟᱹᱴᱷᱩᱣᱟᱹ ᱜᱟᱶᱛᱟᱭ ᱞᱟᱹᱭᱫᱟ ᱥᱟᱱᱛᱟᱲ ᱥᱟᱶᱛᱟ ᱜᱮ ᱢᱤᱫᱴᱟᱝ ᱥᱚᱝᱵᱤᱫᱷᱟᱱ ᱠᱟᱱᱟ, ᱥᱟᱱᱛᱟᱲ ᱥᱟᱶᱛᱟ ᱜᱮ ᱢᱤᱫᱴᱟᱝ ᱥᱚᱨᱠᱟᱨ ᱠᱟᱱᱟᱭ, ᱥᱟᱱᱛᱟᱲ ᱥᱟᱶᱛᱟ ᱜᱮ ᱢᱤᱫᱴᱟᱝ ᱡᱩᱢᱤᱫ ᱟᱠᱷᱲᱟ ᱠᱟᱱᱟ᱾ ᱠᱷᱟᱹᱞᱤ ᱥᱟᱱᱛᱟᱲ ᱥᱩᱢᱩᱝ ᱫᱚ ᱵᱟᱝ ᱠᱟᱱᱟ, ᱣᱟᱨᱞᱰ ᱨᱮᱱ ᱦᱚᱲ ᱞᱟᱹᱜᱤᱫ ᱱᱚᱣᱟ ᱫᱚ᱾ ᱡᱟᱦᱟᱸ ᱯᱷᱟᱭᱤᱵᱷ ᱢᱮᱱ ᱥᱤᱥᱴᱮᱢ, ᱚᱨᱛᱷᱟᱛ ᱡᱟᱦᱟᱸ ᱢᱚᱬᱮ ᱦᱚᱲ ᱥᱤᱥᱴᱮᱢ, ᱢᱚᱬᱮ ᱨᱮᱱᱟᱜ ᱤᱝᱨᱮᱡᱤ ᱦᱩᱭᱩᱜ ᱠᱟᱱᱟ ᱯᱷᱟᱭᱤᱵᱷ, ᱡᱟᱦᱟᱸ ᱯᱷᱟᱭᱤᱵᱷ ᱢᱮᱱ ᱥᱤᱥᱴᱮᱢ ᱠᱚ ᱞᱟᱹᱭᱫᱟ ᱥᱮ ᱵᱟᱝ, ᱚᱱᱟ ᱫᱚ ᱪᱮᱫ ᱥᱤᱥᱴᱮᱢ ᱠᱟᱱᱟ? ᱚᱱᱟ ᱥᱤᱥᱴᱮᱢ ᱫᱚ ᱥᱟᱢᱢᱚᱵᱟᱫ ᱨᱮᱱᱟᱜ ᱥᱤᱥᱴᱮᱢ ᱠᱟᱱᱟ᱾ ᱩᱱᱠᱩ ᱢᱚᱬᱮ ᱦᱚᱲ ᱡᱟᱦᱟᱸ ᱟᱛᱳ ᱨᱮᱠᱚ ᱪᱟᱞᱟᱣᱟ ᱥᱮ, ᱚᱱᱟ ᱫᱚ ᱥᱟᱶ ᱥᱟᱶ ᱛᱟᱦᱮᱸ ᱨᱮᱱᱟᱜ ᱠᱟᱛᱷᱟ ᱠᱟᱱᱟ᱾ ᱩᱱᱠᱩ ᱥᱟᱶ ᱥᱟᱶ ᱛᱟᱦᱮᱱ ᱦᱚᱲ ᱜᱮ, ᱦᱚᱲ ᱴᱷᱮᱱ ᱜᱮ ᱚᱱᱟ ᱥᱟᱶᱛᱟ ᱠᱟᱛᱷᱟ ᱫᱚ ᱢᱮᱱᱟᱜᱼᱟ᱾ ᱥᱟᱶ ᱥᱟᱶ ᱟᱨ ᱛᱟᱦᱮᱱ ᱥᱟᱶᱛᱟ, ᱚᱨᱛᱷᱟᱛ ᱥᱟᱶ ᱥᱟᱶ ᱠᱚ ᱛᱟᱦᱮᱱᱟ, ᱚᱨᱛᱷᱟᱛ ᱩᱱᱠᱩ ᱴᱷᱮᱱ ᱥᱟᱶᱛᱟ ᱢᱮᱱᱟᱜᱼᱟ᱾ ᱥᱟᱶ ᱥᱟᱶ ᱠᱚ ᱛᱟᱲᱟᱢᱟ ᱩᱱᱠᱩ ᱦᱚᱲ, ᱩᱱᱠᱩ ᱜᱮ ᱥᱟᱱᱛᱟᱲ ᱦᱚᱲ᱾ ᱣᱟᱨᱞᱰ ᱨᱮ ᱢᱤᱫᱴᱟᱝ ᱯᱷᱤᱞᱳᱡᱚᱯᱷᱤ ᱱᱤᱛ ᱦᱚᱲ ᱠᱚ ᱯᱟᱲᱦᱟᱣ ᱮᱫᱟ, ᱢᱮᱛᱟᱜ ᱠᱟᱱᱟ ᱠᱚ ᱠᱚᱢᱭᱩᱱᱤᱡᱤᱢ᱾ ᱡᱮ ᱠᱚᱢᱭᱩᱱᱤᱡᱤᱢ ᱨᱮᱱᱟᱜ ᱢᱟᱱᱮ ᱫᱚ ᱪᱮᱫ ᱠᱟᱱᱟ? ᱡᱮ ᱠᱚᱢᱭᱩᱱᱤᱡᱤᱢ ᱨᱮᱱᱟᱜ ᱢᱟᱱᱮ ᱫᱚ ᱥᱟᱢᱢᱚᱵᱟᱫ ᱠᱟᱱᱟ᱾ ᱚᱠᱚᱭ ᱚᱞ ᱠᱮᱫᱟ? ᱞᱟᱹᱭᱫᱟ ᱠᱟᱨᱞ ᱢᱟᱨᱠᱥ ᱧᱩᱛᱩᱢᱟᱱ ᱢᱤᱫᱴᱟᱝ ᱫᱟᱨᱥᱚᱱᱤᱠ ᱡᱟᱨᱢᱟᱱ ᱫᱤᱥᱚᱢ ᱨᱤᱱᱤᱡ᱾ ᱱᱳᱴᱥ ᱚᱱ ᱤᱱᱰᱤᱭᱟ ᱨᱮ ᱟᱵᱚᱱᱟᱜ ᱠᱤᱪᱷᱩ ᱠᱟᱛᱷᱟᱭ ᱚᱞ ᱟᱠᱟᱫᱟ, ᱢᱮᱱᱠᱷᱟᱱ ᱩᱱᱤ ᱱᱚᱝᱠᱟᱭ ᱚᱞ ᱠᱮᱫᱟ, ᱩᱱᱤ ᱫᱟᱨᱥᱚᱱᱤᱠ ᱦᱚᱸ ᱠᱨᱤᱯᱚᱱᱚᱛᱟᱭ ᱫᱮᱠᱷᱟᱣ ᱠᱮᱫᱟ ᱟᱨᱠᱤ᱾ ᱟᱨ ᱡᱩᱫᱤ ᱩᱱᱤ ᱠᱨᱤᱯᱚᱱᱚᱛᱟ ᱵᱟᱝ ᱛᱟᱦᱮᱸ ᱠᱚᱜ ᱛᱟᱭᱟ, ᱛᱟᱦᱚᱞᱮ ᱥᱟᱱᱛᱟᱲ ᱥᱟᱶᱛᱟ ᱜᱮ ᱡᱮ ᱢᱤᱫᱴᱟᱝ ᱣᱟᱨᱞᱰ ᱯᱷᱤᱞᱳᱡᱚᱯᱷᱤ ᱠᱟᱱᱟ, ᱚᱱᱟᱭ ᱞᱟᱹᱭ ᱦᱚᱴᱚ ᱠᱮᱭᱟ ᱟᱨᱠᱤ᱾ ᱢᱮᱱᱠᱷᱟᱱ ᱯᱟᱹᱴᱷᱩᱣᱟᱹ ᱜᱟᱶᱛᱟᱭ ᱞᱟᱹᱭᱫᱟ, ᱟᱵᱚ ᱥᱟᱱᱛᱟᱲ ᱡᱟᱹᱛ ᱠᱚ ᱛᱮᱦᱮᱧ ᱞᱟᱹᱭ ᱫᱚᱨᱠᱟᱨ, ᱥᱟᱱᱛᱟᱲ ᱥᱟᱶᱛᱟ ᱢᱤᱫᱴᱟᱝ ᱣᱟᱨᱞᱰ ᱯᱷᱤᱞᱳᱡᱚᱯᱷᱤ ᱠᱟᱱᱟ᱾ ᱱᱩᱠᱩ ᱜᱮ ᱥᱟᱶ ᱥᱟᱶ ᱛᱟᱦᱮᱸ ᱨᱮᱱᱟᱜ ᱠᱟᱛᱷᱟ ᱠᱚ ᱞᱟᱹᱭᱫᱟ᱾ ᱱᱩᱠᱩ ᱜᱮ ᱢᱟᱹᱡᱷᱤ ᱟᱹᱨᱤ ᱨᱮ ᱥᱚᱢᱟᱱ ᱵᱤᱪᱟᱹᱨ ᱨᱮᱱᱟᱜ ᱠᱟᱛᱷᱟ ᱠᱚ ᱞᱟᱹᱭᱫᱟ᱾ ᱱᱩᱠᱩ ᱜᱮᱠᱚ ᱞᱟᱹᱭᱫᱟ ᱥᱟᱨᱡᱚᱢ ᱠᱚ ᱢᱟᱛᱠᱚᱢ ᱠᱚ ᱵᱮᱞᱮ ᱠᱚ ᱵᱮᱞᱮ ᱠᱚ ᱢᱟ ᱜᱚᱸᱥᱟᱭ᱾ ᱯᱨᱚᱛᱛᱮᱠᱴᱤ ᱡᱤᱱᱤᱥ ᱟᱢ ᱵᱟᱲᱟᱭ ᱞᱟᱜᱟᱣ ᱟᱢᱟ᱾ ᱩᱱᱤ ᱡᱩᱫᱤ ᱞᱟᱹᱭᱟ, "ᱵᱟᱝ, ᱟᱫᱟᱞᱚᱛᱴᱟᱭ ᱵᱷᱟᱞᱚ", ᱱᱤᱛᱚᱜ ᱠᱚ ᱟᱢ ᱛᱟᱯᱚᱨᱮ ᱠᱷᱟᱯ ᱯᱚᱧᱪᱟᱭᱮᱛᱮᱨ ᱵᱤᱪᱟᱨ ᱛᱳᱢᱨᱟ ᱠᱚᱨᱪᱷᱚ, ᱞᱟᱵᱷᱯᱩᱨ ᱨᱮᱱ ᱢᱟᱹᱡᱷᱤ ᱦᱟᱲᱟᱢ ᱠᱚ ᱡᱮᱞ ᱠᱮᱫᱮᱭᱟ᱾ ᱭᱟ, ᱞᱟᱵᱷᱯᱩᱨ ᱨᱮᱱ ᱢᱟᱹᱡᱷᱤ ᱦᱟᱲᱟᱢ ᱠᱚ ᱡᱮᱞ ᱠᱮᱫᱮᱭᱟ, ᱡᱟᱦᱟᱸᱭ ᱡᱟᱥᱴᱤᱥ ᱤᱱᱟᱹ ᱦᱤᱞᱳᱜ ᱜᱚᱵᱷᱚᱨᱱᱚᱨ ᱡᱟᱦᱟᱸᱭ ᱞᱟᱹᱭ ᱞᱮᱫᱟ ᱪᱟᱯᱠᱟᱣ ᱫᱚᱨᱠᱟᱨ ᱢᱟᱹᱡᱷᱤ ᱦᱟᱲᱟᱢ ᱫᱚ, ᱟᱨ ᱡᱟᱦᱟᱸᱭ ᱡᱟᱥᱴᱤᱥ ᱤᱱᱟᱹ ᱦᱤᱞᱳᱜ ᱟᱱᱚᱱᱫᱚ ᱵᱟᱡᱟᱨ ᱨᱮᱱᱟᱜ ᱯᱮᱯᱟᱨ ᱴᱩᱠᱨᱟᱹ ᱣᱟᱨᱞᱰ ᱨᱮᱱ ᱦᱚᱲ ᱫᱮᱠᱷᱟᱣ ᱠᱟᱛᱮ ᱞᱟᱹᱭ ᱫᱟᱲᱮᱭᱟᱜᱼᱟ, ᱮᱨᱟ ᱥᱟᱞᱟ ᱵᱟᱡᱮ ᱠᱟᱡᱽ ᱠᱚᱨᱮᱪᱷᱮ, ᱩᱱᱤ ᱡᱟᱥᱴᱤᱥ ᱛᱮᱦᱮᱧ ᱤᱧᱤᱧ ᱠᱩᱞᱤᱭᱮᱭᱟ, ᱩᱱᱤ ᱨᱟᱡᱽᱡᱚᱯᱟᱞ ᱛᱮᱦᱮᱧ ᱤᱧᱤᱧ ᱠᱩᱞᱤᱭᱮᱭᱟ, ᱞᱟᱵᱷᱯᱩᱨ ᱨᱤᱱᱤᱡ ᱩᱱᱤ ᱵᱟᱞᱤᱠᱟ ᱢᱩᱨᱢᱩ ᱵᱤᱥ ᱧᱩ ᱠᱟᱛᱮ ᱜᱚᱡ ᱮᱱᱟ ᱪᱮᱫᱟᱜ? ᱠᱩᱠᱞᱤ ᱩᱪᱤᱛ ᱠᱟᱱᱟ ᱥᱮ ᱵᱟᱝ ᱠᱟᱱᱟ? ᱭᱟ, ᱟᱢ ᱡᱟᱥᱴᱤᱥ ᱢᱟᱢ ᱞᱟᱹᱭ ᱠᱮᱫ ᱫᱚ, ᱱᱩᱠᱩ ᱢᱟᱠᱚ ᱵᱟᱹᱲᱤᱡ ᱠᱚ ᱵᱤᱪᱟᱹᱨ ᱟᱠᱟᱫᱟ᱾ ᱦᱮᱸ? ᱟᱢ ᱜᱚᱵᱷᱚᱨᱱᱚᱨ ᱮᱢ ᱞᱟᱹᱭ ᱠᱮᱫ ᱫᱚ, ᱪᱟᱯᱠᱟᱣ ᱫᱚᱨᱠᱟᱨ ᱥᱟᱱᱛᱟᱲ ᱠᱚ, ᱳᱭ ᱢᱟᱹᱡᱷᱤ ᱦᱟᱲᱟᱢ ᱫᱚ ᱪᱟᱯᱠᱟᱱᱚ ᱫᱚᱨᱠᱟᱨ᱾ ᱤᱧᱤᱧ ᱢᱮᱛᱟᱢ ᱠᱟᱱᱟ, ᱩᱱᱤ ᱞᱟᱵᱷᱯᱩᱨ ᱨᱤᱱᱤᱡ ᱩᱱᱤ ᱵᱟᱞᱤᱠᱟ ᱠᱩᱲᱤ ᱜᱤᱫᱽᱨᱟᱹ, ᱥᱟᱱᱛᱟᱲ ᱥᱟᱶᱛᱟ ᱨᱤᱱᱤᱡ ᱠᱩᱲᱤ ᱜᱤᱫᱽᱨᱟᱹ, ᱡᱟᱦᱟᱸᱭ ᱥᱟᱱᱛᱟᱲ ᱠᱚ ᱩᱱᱤ ᱵᱟᱧᱪᱟᱣ ᱠᱟᱜ ᱨᱮᱱᱟᱜ ᱠᱟᱛᱷᱟ ᱠᱚ ᱞᱟᱹᱭ ᱞᱮᱫᱟ, ᱩᱱᱤ ᱵᱤᱥᱮ ᱧᱩ ᱠᱮᱫᱟ, ᱱᱚᱣᱟ ᱨᱮᱱ ᱫᱟᱭᱤ ᱫᱚ ᱚᱠᱚᱭ ᱠᱟᱱᱟᱭ? ᱢᱚᱦᱮᱱᱫᱨᱚ ᱥᱚᱨᱮᱱ ᱡᱟᱦᱟᱸ ᱫᱩᱠ ᱛᱮ ᱛᱮᱦᱮᱧ ᱱᱚᱣᱟ ᱠᱟᱛᱷᱟᱭ ᱞᱟᱹᱞᱟᱹᱭ ᱠᱟᱱᱟ, ᱯᱨᱚᱛᱮᱠᱴᱤ ᱥᱟᱱᱛᱟᱲ ᱡᱩᱣᱟᱹᱱ ᱠᱚᱲᱟ ᱠᱩᱲᱤ ᱱᱚᱣᱟ ᱫᱩᱠ ᱛᱮ ᱚᱱᱟ ᱠᱩᱠᱞᱤ ᱛᱟᱦᱮᱱ ᱫᱚᱨᱠᱟᱨ ᱠᱟᱱᱟ᱾ ᱧᱩᱢ ᱩᱨᱩᱢ ᱢᱤᱫᱴᱟᱝ ᱴᱨᱟᱭᱵᱮᱞ ᱞᱤᱰᱟᱨ ᱡᱚᱭᱯᱟᱞ ᱥᱤᱝ, ᱥᱚᱝᱵᱤᱫᱷᱟᱱ ᱥᱚᱵᱷᱟ ᱨᱮᱱ ᱩᱱᱤ ᱦᱚᱸ ᱢᱤᱫᱴᱟᱝ ᱥᱚᱫᱚᱥᱥᱚᱭ ᱛᱟᱦᱮᱸ ᱠᱟᱱᱟ᱾ ᱥᱚᱝᱵᱤᱫᱷᱟᱱ ᱨᱮᱱ ᱥᱚᱵᱷᱟ ᱨᱮ ᱩᱱᱠᱩ ᱦᱚᱲᱮ ᱢᱮᱛᱟᱫ ᱠᱚ ᱛᱟᱦᱮᱸᱫ, "You cannot teach constitution to the tribal people." ᱟᱢ ᱫᱚ ᱴᱨᱟᱭᱵᱮᱞ ᱯᱤᱯᱚᱞ ᱚᱨᱛᱷᱟᱛ ᱥᱟᱱᱛᱟᱲ ᱟᱹᱫᱤᱢ ᱦᱚᱲ ᱫᱚ ᱟᱭᱤᱱ ᱫᱚ ᱚᱦᱚᱢ ᱥᱮᱬᱟ ᱫᱟᱲᱮ ᱠᱮᱠᱚᱣᱟ᱾ ᱩᱱᱠᱩ ᱦᱚᱲ ᱛᱮᱦᱮᱧ ᱵᱷᱟᱨᱚᱛ ᱫᱤᱥᱚᱢ ᱨᱮᱱᱟᱜ 70 ᱫᱚᱥᱚᱠ ᱯᱟᱨᱚᱢ ᱯᱚᱨ ᱟᱱᱚᱱᱫᱚ ᱵᱟᱡᱟᱨ ᱨᱮᱱᱟᱜ ᱯᱮᱯᱟᱨ ᱴᱩᱠᱨᱟᱹ ᱫᱮᱠᱷᱟᱣ ᱠᱟᱛᱮ ᱵᱤᱪᱟᱹᱨᱮᱢ ᱥᱮᱬᱟ ᱟᱠᱚ ᱠᱟᱱᱟ᱾ ᱱᱚᱣᱟ ᱠᱩᱠᱞᱤ ᱠᱚ ᱡᱩᱣᱟᱹᱱ ᱚᱠᱟ ᱦᱤᱞᱳᱜ ᱠᱚ ᱨᱟᱠᱟᱵᱟ ᱥᱮ, ᱤᱧ ᱢᱮᱛᱟᱢ ᱠᱟᱹᱱᱟᱹᱧ, ᱡᱟᱥᱴᱤᱥ ᱡᱟᱥᱴᱤᱥ ᱮ ᱫᱟᱹᱲ ᱛᱟᱵᱟ᱾ ᱥᱟᱫᱷᱟᱨᱚᱱ ᱢᱤᱫᱴᱟᱝ ᱠᱮᱥ ᱨᱮ ᱢᱤᱫᱴᱟᱝ ᱢᱮᱨᱚᱢᱮ ᱠᱩᱢᱵᱽᱲᱩ ᱠᱮᱫᱟ, 27 ᱵᱚᱪᱷᱚᱨ ᱚᱱᱟ ᱨᱮᱱᱟᱜ ᱵᱤᱪᱟᱹᱨ ᱦᱩᱭᱩᱜᱼᱟ᱾ ᱫᱚᱢᱮ ᱵᱷᱟᱜᱮ ᱵᱮᱵᱚᱥᱛᱷᱟ ᱵᱟᱝ ᱠᱟᱱᱟ᱾ ᱱᱚᱣᱟ ᱠᱚ ᱠᱟᱹᱴᱤᱡ ᱤᱧ ᱞᱟᱹᱭ ᱠᱮᱫᱟ ᱱᱤᱭᱟᱹ ᱠᱟᱨᱚᱱ ᱛᱮᱜᱮ, ᱱᱚᱣᱟ ᱠᱚ ᱠᱩᱠᱞᱤ ᱠᱟᱱᱟ᱾ ᱱᱚᱣᱟ ᱠᱚ ᱟᱢ ᱟᱢᱟᱜ ᱚᱱᱛᱚᱨ ᱵᱷᱤᱛᱨᱤ ᱨᱮ ᱞᱳᱰ ᱢᱮ᱾ ᱱᱩᱱᱟᱹᱜ ᱠᱤᱪᱷᱩ ᱜᱟᱱ ᱠᱟᱛᱷᱟ, ᱱᱚᱣᱟ ᱫᱚ ᱠᱚᱭᱮᱠᱴᱤ ᱠᱟᱛᱷᱟᱧ ᱞᱟᱹᱭ ᱠᱮᱫᱟ, ᱦᱟᱡᱟᱨ ᱦᱟᱡᱟᱨ ᱡᱚᱢᱥᱤᱢ ᱵᱤᱱᱛᱤ ᱞᱮᱠᱟ ᱵᱟᱭ ᱢᱩᱪᱟᱹᱫᱚᱜᱼᱟ᱾ ᱟᱢ ᱟᱠᱨᱟᱱᱛᱚ ᱠᱟᱢ ᱨᱮᱱᱟᱜ, ᱟᱢ ᱪᱟᱵᱟ ᱠᱟᱢ ᱨᱮᱱᱟᱜ ᱡᱟᱵᱚᱛᱤᱭᱚ ᱯᱚᱞᱤᱥᱤ ᱫᱤᱱ ᱫᱤᱱ, ᱢᱳᱨ ᱢᱳᱨ, ᱴᱟᱭᱤᱢ ᱴᱟᱭᱤᱢ, ᱜᱷᱚᱱᱴᱟ ᱜᱷᱚᱱᱴᱟ ᱪᱟᱞᱟᱜ ᱠᱟᱱᱟ᱾ ᱟᱢ ᱪᱟᱵᱟ ᱠᱟᱢ ᱨᱮᱱᱟᱜ ᱯᱚᱞᱤᱥᱤ ᱫᱚ ᱜᱨᱮᱡᱩᱭᱮᱞᱤ ᱪᱟᱞᱟᱜ ᱠᱟᱱᱟ, ᱠᱚᱱᱴᱤᱱᱤᱭᱩᱟᱥ ᱯᱨᱚᱥᱮᱥ ᱛᱮ ᱪᱟᱞᱟᱜ ᱠᱟᱱᱟ᱾ ᱯᱟᱹᱴᱷᱩᱣᱟᱹ ᱜᱟᱶᱛᱟ ᱞᱟᱹᱭ ᱫᱟᱭ, 40ᱴᱤ ᱵᱳᱭ ᱩᱰᱩᱠ ᱠᱟᱫᱟ ᱯᱟᱹᱴᱷᱩᱣᱟᱹ ᱜᱟᱶᱛᱟ᱾ ᱵᱤᱫᱩ ᱚᱸᱰᱮ ᱩᱫᱩᱜ ᱠᱟᱫᱟ, ᱵᱟᱰᱟᱭ ᱢᱮ ᱯᱟᱹᱴᱷᱩᱣᱟᱹ ᱜᱟᱶᱛᱟ ᱢᱤᱫᱴᱟᱝ ᱵᱳᱭ ᱩᱫᱩᱜ ᱠᱟᱫᱟ, ᱚᱱᱟ ᱫᱚ ᱢᱤᱫᱴᱟᱝ ᱠᱟᱱᱟ᱾ ᱢᱤᱫᱴᱟᱝ ᱦᱚᱯᱚᱱ ᱦᱚᱯᱚᱱ ᱵᱳᱭ ᱢᱮᱱᱟᱜᱼᱟ, ᱢᱚᱬᱮ ᱯᱟᱛᱟ ᱨᱮᱱᱟᱜ ᱵᱳᱭ, 5 ᱴᱟᱠᱟ ᱫᱟᱢ᱾ ᱪᱮᱛᱟᱱ ᱨᱮ ᱚᱞ ᱠᱟᱣᱫᱟᱭ, ᱥᱟᱱᱛᱟᱲ ᱥᱟᱶᱛᱟ ᱥᱤᱵᱚᱲᱚᱜ ᱢᱟᱲᱟᱝ ᱨᱮ, ᱥᱟᱱᱛᱟᱲ ᱡᱟᱹᱛ ᱥᱟᱶᱛᱟ ᱥᱤᱵᱚᱲᱚᱜ ᱢᱟᱲᱟᱝ ᱨᱮ ᱥᱟᱱᱛᱟᱲ ᱧᱩᱛᱩᱢᱟᱱ ᱯᱳᱞᱤᱭᱳ ᱰᱨᱚᱯ ᱡᱚᱢ ᱠᱟᱛᱮ ᱢᱮᱲᱦᱮᱫ ᱞᱮᱠᱟ ᱠᱮᱴᱮᱡ ᱠᱚᱜ ᱢᱮ᱾ ᱰᱟᱭᱞᱚᱜ ᱠᱟᱱ ᱞᱮᱠᱟᱢ ᱵᱩᱡᱷᱟᱹᱣᱟ ᱱᱚᱣᱟ ᱫᱚ, ᱢᱮᱱᱠᱷᱟᱱ ᱯᱟᱹᱴᱷᱩᱣᱟᱹ ᱜᱟᱶᱛᱟ ᱴᱷᱮᱱ ᱫᱚ ᱚᱱᱟ ᱫᱚ ᱯᱚᱞᱤᱥᱤ ᱠᱟᱱᱟ ᱟᱨᱠᱤ᱾ ᱚᱠᱟ ᱦᱤᱞᱳᱜ ᱥᱟᱱᱛᱟᱲᱟᱜ ᱡᱷᱚᱛᱚ ᱠᱤᱪᱷᱩᱢ ᱵᱟᱲᱟᱭᱟ ᱥᱮ, ᱩᱱᱤ ᱫᱚ ᱢᱮᱲᱦᱮᱫ ᱠᱷᱚᱱ ᱦᱚᱸᱢ ᱠᱮᱴᱮᱡᱚᱜᱼᱟ ᱵᱮᱥᱤ᱾ ᱞᱟᱹᱲᱦᱟᱹᱭ ᱫᱚ ᱚᱱᱟ ᱯᱚᱨ, ᱢᱟᱲᱟᱝ ᱫᱚ ᱱᱚᱰᱮ ᱚᱞ ᱛᱟᱦᱮᱱ ᱜᱮᱭᱟ, ᱱᱚᱣᱟ ᱵᱮᱱᱟᱨ ᱨᱮ ᱚᱞ ᱵᱟᱹᱱᱩᱜᱼᱟ, ᱥᱮᱪᱮᱫᱚᱜ ᱢᱮ, ᱥᱟᱢᱴᱟᱜ ᱢᱮ, ᱤᱱᱟᱹ ᱛᱟᱭᱱᱚᱢ ᱞᱟᱹᱲᱦᱟᱹᱭ ᱢᱮ᱾ ᱥᱮᱪᱮᱫᱚᱜ ᱢᱮ, ᱥᱟᱢᱴᱟᱜ ᱢᱮ, ᱞᱟᱹᱲᱦᱟᱹᱭ ᱢᱮ ᱟᱨᱠᱤ᱾ ᱟᱹᱰᱤ ᱜᱟᱱ ᱞᱟᱹᱲᱦᱟᱹᱭ ᱵᱚᱱ ᱧᱮᱞ ᱟᱠᱟᱫᱟ᱾ ᱯᱟᱹᱴᱷᱩᱣᱟᱹ ᱜᱟᱶᱛᱟ ᱢᱩᱠᱷᱚᱯᱟᱛᱨᱚ ᱨᱮᱱᱟᱜ ᱧᱩᱛᱩᱢ ᱦᱩᱭᱩᱜ ᱠᱟᱱᱟ ᱦᱩᱞ ᱥᱟᱸᱫᱮᱥ᱾ ᱯᱟᱹᱴᱷᱩᱣᱟᱹ ᱜᱟᱶᱛᱟ ᱨᱮᱱᱟᱜ ᱧᱩᱛᱩᱢ ᱨᱮᱱᱟᱜ ᱯᱩᱛᱷᱤ, ᱢᱟᱱᱮ ᱯᱩᱛᱷᱤ ᱢᱤᱫᱴᱟᱝ ᱢᱮᱜᱟᱡᱤᱱ ᱡᱟᱦᱟᱸ ᱠᱟᱱᱟ, ᱢᱩᱠᱷᱚᱯᱟᱛᱨᱟ, ᱚᱨᱛᱷᱟᱛ ᱯᱟᱹᱴᱷᱩᱣᱟᱹ ᱜᱟᱶᱛᱟ ᱟᱭᱟᱜ ᱡᱟᱦᱟᱸ ᱠᱟᱛᱷᱟ ᱡᱟᱦᱟᱸ ᱵᱳᱭ ᱨᱮ ᱚᱞᱟ, ᱯᱟᱹᱴᱷᱩᱣᱟᱹ ᱜᱟᱶᱛᱟ ᱟᱭᱟᱜ ᱡᱟᱦᱟᱸ ᱠᱟᱛᱷᱟ ᱡᱟᱦᱟᱸ ᱵᱳᱭ ᱨᱮ ᱚᱞᱟ, ᱚᱱᱟ ᱫᱚ ᱦᱩᱭᱩᱜ ᱠᱟᱱᱟ ᱦᱩᱞ ᱥᱟᱸᱫᱮᱥ᱾ ᱢᱟᱱᱮ ᱪᱮᱫ? ᱦᱩᱞ ᱫᱚ ᱞᱟᱹᱲᱦᱟᱹᱭ ᱠᱟᱱᱟ, ᱥᱤᱫᱩ ᱠᱟᱹᱱᱦᱩ ᱡᱟᱦᱟᱸ ᱠᱤᱱ ᱞᱟᱹᱲᱦᱟᱹᱭ ᱞᱮᱫ ᱛᱟᱦᱮᱸᱫ, ᱦᱩᱞ ᱫᱚ ᱵᱤᱯᱞᱚᱵ ᱠᱟᱱᱟ ᱟᱨᱠᱤ᱾ ᱤᱧ ᱟᱢ ᱵᱤᱯᱞᱚᱵ ᱨᱮᱱᱟᱜ ᱥᱟᱸᱫᱮᱥ ᱤᱧ ᱮᱢᱟᱢ ᱠᱟᱱᱟ, ᱞᱟᱹᱲᱦᱟᱹᱭ ᱨᱮᱱᱟᱜ ᱵᱟᱨᱛᱟ ᱤᱧ ᱮᱢᱟᱢ ᱠᱟᱱᱟ᱾ ᱚᱱᱟ ᱯᱩᱛᱷᱤᱢ ᱯᱟᱲᱦᱟᱣ ᱞᱮᱠᱷᱟᱱ ᱜᱮᱥᱮ ᱟᱢ ᱪᱮᱫ ᱡᱚᱛᱚᱢ ᱵᱟᱲᱟᱭᱟ᱾ ᱡᱮᱢᱚᱱ ᱢᱤᱫᱴᱟᱝ ᱠᱟᱹᱦᱱᱤ ᱢᱮᱱᱟᱜᱼᱟ, ᱨᱮᱫ, ᱵᱟᱨ ᱯᱟᱛᱟ ᱨᱮᱱᱟᱜ ᱢᱤᱫᱴᱟᱝ ᱠᱟᱹᱦᱱᱤ ᱢᱮᱱᱟᱜᱼᱟ, ᱮᱯᱤᱴ ᱳᱯᱤᱴ, ᱢᱤᱫᱴᱟᱝ ᱯᱮᱡᱽ ᱨᱮᱱᱟᱜ᱾ ᱨᱮᱫ ᱨᱮ ᱢᱮᱱᱟᱜᱼᱟ ᱵᱷᱟᱨᱚᱛ ᱫᱤᱥᱚᱢ ᱫᱚ ᱚᱠᱚᱭᱟᱜ, ᱚᱱᱟ ᱨᱮᱫ ᱜᱚᱞᱯᱚ ᱨᱮ ᱢᱮᱱᱟᱜᱼᱟ ᱵᱷᱟᱨᱚᱛ ᱫᱤᱥᱚᱢ ᱫᱚ ᱚᱠᱚᱭᱟᱜ᱾ ᱟᱨ ᱢᱤᱫᱴᱟᱝ ᱜᱚᱞᱯᱚ ᱯᱟᱹᱴᱷᱩᱣᱟᱹ ᱜᱟᱶᱛᱟ, ᱵᱟᱰᱟᱭ ᱢᱮ ᱯᱟᱹᱴᱷᱩᱣᱟᱹ ᱜᱟᱶᱛᱟ ᱵᱳᱭ ᱨᱮ, ᱚᱱᱟ ᱥᱮᱠᱮᱱᱰ ᱯᱮᱡᱽ ᱨᱮ ᱢᱮᱱᱟᱜᱼᱟ, ᱢᱟᱱᱮ ᱠᱚᱵᱷᱟᱨ ᱯᱮᱡᱽ ᱨᱮᱱᱟᱜ ᱱᱚᱣᱟ ᱯᱮᱡᱽ ᱨᱮ ᱢᱮᱱᱟᱜᱼᱟ ᱯᱟᱹᱨᱠᱟᱹᱣ᱾ ᱵᱩᱥᱩᱵ ᱵᱟᱵᱮᱨ ᱛᱮ ᱢᱤᱫᱴᱟᱝ ᱦᱟᱹᱛᱤ ᱠᱚ ᱛᱚᱞ ᱟᱹᱜᱩ ᱠᱟᱫᱮᱭᱟ, ᱚᱱᱟ ᱫᱚ ᱪᱮᱫ ᱠᱟᱱᱟ ᱟᱨᱠᱤ? 6% ᱥᱚᱝᱨᱚᱠᱷᱚᱱ ᱨᱮᱱᱟᱜ ᱢᱟᱱᱮ ᱵᱩᱥᱩᱵ ᱵᱟᱵᱮᱨ ᱠᱟᱱᱟ, ᱚᱱᱟ ᱟᱢ ᱛᱚᱯᱟᱜ ᱞᱟᱜᱟᱣ ᱟᱢᱟ ᱟᱨᱠᱤ᱾ ᱢᱟᱱᱮ ᱯᱟᱹᱴᱷᱩᱣᱟᱹ ᱜᱟᱶᱛᱟ ᱚᱱᱟ ᱵᱳᱭ ᱡᱩᱫᱤᱢ ᱯᱟᱲᱦᱟᱣᱟ ᱥᱮ, ᱟᱢ ᱵᱷᱤᱛᱨᱤ ᱨᱮ ᱦᱩᱞᱮᱢ ᱛᱮᱭᱟᱨᱟ, ᱟᱢᱟᱜ ᱢᱚᱱᱮ ᱵᱷᱤᱛᱨᱤ ᱨᱮ ᱦᱩᱞ ᱮᱦᱚᱵᱚᱜᱼᱟ᱾ ᱤᱱᱟᱹ ᱦᱤᱞᱳᱜ ᱫᱚᱢ ᱡᱩᱞᱩᱜᱼᱟ ᱟᱨᱠᱤ᱾ ᱟᱨ ᱟᱢ ᱚᱠᱟ ᱦᱤᱞᱳᱜ ᱮᱢ ᱡᱩᱞᱩᱜᱼᱟ ᱥᱮ, ᱡᱷᱚᱛᱚ ᱞᱚ ᱯᱮᱨᱮᱡᱚᱜᱼᱟ᱾ ᱢᱟᱱᱮ ᱯᱟᱹᱴᱷᱩᱣᱟᱹ ᱜᱟᱶᱛᱟ ᱫᱚ ᱢᱤᱫ ᱜᱷᱩᱲᱤ ᱨᱮ, ᱢᱤᱫ ᱫᱤᱱ ᱨᱮᱱᱟᱜ ᱜᱟᱞᱢᱟᱨᱟᱣ ᱨᱮ ᱟᱢ ᱪᱮᱫ ᱜᱮ ᱵᱟᱢ ᱵᱩᱡᱽ ᱫᱟᱲᱮᱭᱟᱭᱟ ᱯᱟᱹᱴᱷᱩᱣᱟᱹ ᱜᱟᱶᱛᱟᱭ ᱪᱤᱞᱤ ᱠᱟᱱᱟ, ᱪᱮᱫ ᱮ ᱠᱷᱚᱡᱽ ᱠᱟᱱᱟ᱾ ᱵᱟᱝ ᱵᱩᱡᱽᱛᱮ, ᱵᱟᱝ ᱵᱟᱲᱟᱭ ᱛᱮ ᱟᱹᱰᱤ ᱦᱚᱲ ᱠᱚ ᱞᱟᱹᱭᱟ, "ᱩᱱᱠᱩ ᱯᱟᱹᱴᱷᱩᱣᱟᱹ ᱫᱚ ᱪᱮᱫ ᱭᱟ? ᱮ ᱵᱟᱹᱵᱩ, ᱟᱯᱮ ᱫᱚ ᱯᱟᱹᱴᱷᱩᱣᱟᱹ, ᱟᱯᱮ ᱥᱠᱩᱞ ᱨᱮᱜᱮ ᱟᱱᱫᱳᱞᱚᱱ ᱯᱮᱥᱮᱭᱟ?" ᱱᱚᱣᱟ ᱦᱩᱭ ᱫᱟᱲᱮᱭᱟᱜᱼᱟ ᱥᱚᱢᱟᱞᱳᱪᱚᱱᱟ, ᱢᱮᱱᱠᱷᱟᱱ ᱚᱱᱠᱟ ᱫᱚ ᱵᱟᱝ ᱠᱟᱱᱟ ᱟᱨᱠᱤ᱾ ᱵᱟᱝᱞᱟ ᱠᱚᱵᱤ ᱢᱤᱫᱴᱟᱝ ᱥᱩᱠᱟᱱᱛᱚ ᱵᱷᱚᱴᱴᱟᱪᱟᱨᱡᱚ ᱪᱮᱫ ᱮ ᱞᱟᱹᱭ ᱠᱟᱫᱟ? "ঊষার দুয়ারে হানি আঘাত, আমরা আনিব রাঙা প্রভাত।" ᱭᱟ, ᱩᱥᱟ ᱫᱚ ᱚᱠᱚᱭ? ᱩᱥᱟ ᱫᱚ ᱦᱟᱹᱱᱤ ᱪᱮᱛᱟᱱ ᱨᱤᱱᱤᱡ ᱥᱤᱥᱤᱨᱡᱟᱹᱣᱤᱡ᱾ ᱦᱮᱸ? ᱫᱷᱟᱹᱨᱛᱤ ᱨᱮ ᱢᱮᱱᱠᱷᱟᱱ ᱡᱚᱛᱚ ᱠᱷᱚᱱᱟᱜ ᱡᱟᱦᱟᱸᱭ ᱡᱚᱛᱚ ᱠᱷᱚᱱᱟᱜ ᱵᱮᱥᱤ ᱞᱚᱞᱚ ᱫᱟᱲᱮ ᱢᱮᱱᱟᱜ ᱛᱟᱭᱟ᱾ ᱞᱟᱹᱭᱫᱟ, ᱩᱱᱤ ᱞᱮ ᱠᱚᱴᱱᱟ ᱠᱟᱛᱮ ᱩᱱᱤ ᱴᱷᱮᱱ ᱠᱷᱚᱱᱟᱜ ᱥᱮᱛᱟᱜ ᱞᱮ ᱜᱚᱦᱚᱲ ᱟᱹᱜᱩᱭᱟ, ᱞᱟᱹᱭᱫᱟᱭ᱾ ᱞᱟᱹᱭᱟ, ᱩᱱᱤ ᱥᱩᱨᱡᱚ ᱞᱮ ᱠᱚᱴᱟᱵ ᱮᱭᱟ ᱟᱨ ᱚᱸᱰᱮ ᱠᱷᱚᱱᱟᱜ ᱥᱮᱛᱟᱜ ᱞᱮ ᱜᱚᱦᱚᱲ ᱟᱹᱜᱩᱭᱟ, ᱞᱟᱹᱭ ᱫᱟᱠᱚ᱾ ᱚᱠᱚᱭ? ᱩᱱᱠᱩ ᱪᱷᱟᱛᱨᱚ ᱫᱚᱞ᱾ ᱵᱩᱡᱽ ᱫᱟᱯᱮ? ᱛᱚ ᱪᱷᱟᱛᱨᱚ ᱡᱩᱵᱚ ᱥᱚᱠᱛᱤ ᱛᱮᱦᱮᱧ ᱱᱚᱣᱟ ᱵᱩᱡᱽ ᱫᱚᱨᱠᱟᱨ ᱠᱟᱱᱟ᱾ ᱯᱟᱹᱴᱷᱩᱣᱟᱹ ᱜᱟᱶᱛᱟᱭ ᱞᱟᱹᱭ ᱮᱫᱟ, ᱟᱢ ᱡᱩᱫᱤ ᱡᱟᱦᱟᱱᱟᱜ ᱵᱟᱢ ᱵᱟᱲᱟᱭ ᱠᱷᱟᱱ ᱵᱟᱲᱟᱭ ᱢᱮ, ᱵᱟᱲᱟᱭ ᱠᱟᱛᱮ ᱞᱟᱹᱲᱦᱟᱹᱭ ᱢᱮ᱾ ᱵᱤᱱᱟᱹ ᱵᱟᱲᱟᱭ ᱛᱮ ᱵᱟᱢ ᱞᱟᱹᱲᱦᱟᱹᱭ ᱫᱟᱲᱮᱭᱟᱜᱼᱟ᱾ ᱪᱮᱫ ᱮᱢ ᱪᱮᱫᱟᱜ ᱞᱟᱹᱲᱦᱟᱹᱭᱟ, ᱪᱮᱫᱟᱜ ᱮᱢ ᱞᱟᱹᱲᱦᱟᱹᱭᱟ, ᱚᱱᱟ ᱟᱢ ᱵᱟᱲᱟᱭ ᱢᱮ᱾ ᱚᱠᱛᱚ ᱞᱟᱜᱟᱣ ᱦᱚᱪᱚ ᱟᱹᱱᱤᱡ᱾ ᱛᱮᱦᱮᱧ ᱵᱷᱟᱨᱚᱛ ᱫᱤᱥᱚᱢ ᱥᱟᱫᱷᱤᱱᱚᱛᱟᱨ ᱯᱚᱨ ᱨᱮᱱᱟᱜ 70 ᱵᱚᱪᱷᱚᱨ ᱯᱚᱨ ᱦᱚᱸ ᱭᱟ ᱛᱮᱦᱮᱧ ᱫᱚ ᱚᱱᱠᱟ ᱚᱵᱚᱥᱛᱟ ᱜᱮ ᱢᱮᱱᱟᱜ ᱵᱚᱱ ᱫᱚ᱾ 70 ᱵᱚᱪᱷᱚᱨ ᱵᱟᱵᱚᱱ ᱪᱤᱠᱟᱹ ᱞᱮᱱᱟ, 2 ᱵᱚᱪᱷᱚᱨ ᱛᱮᱵᱚᱱ ᱪᱟᱵᱟ ᱜᱚᱫᱚᱜᱼᱟ᱾ ᱯᱟᱹᱴᱷᱩᱣᱟᱹ ᱜᱟᱶᱛᱟ ᱞᱟᱹᱭ ᱫᱟ, ᱩᱱᱫᱤᱱ ᱫᱚ ᱤᱧ ᱚᱠᱛᱚ ᱵᱟᱹᱧ ᱦᱟᱛᱟᱣᱟ᱾ ᱟᱢ ᱨᱟᱹᱡᱤᱜ ᱢᱮ ᱮᱵᱚᱝ ᱵᱟᱰᱟᱭ ᱠᱟᱛᱮ ᱨᱟᱹᱡᱤᱜ ᱢᱮ, ᱛᱟᱦᱚᱞᱮ ᱠᱷᱟᱱ ᱜᱮ ᱥᱟᱱᱛᱟᱲ ᱡᱟᱹᱛ ᱫᱚᱭ ᱩᱫᱽᱫᱷᱟᱹᱨᱚᱜᱼᱟ᱾